ᱡᱟᱦᱟᱸᱭ ᱠᱚ ᱞᱟᱭᱤᱵᱷ ᱨᱮ ᱢᱮᱱᱟᱜ ᱯᱮᱭᱟ, ᱛᱚ ᱩᱥᱟᱹᱨᱟ ᱜᱮ ᱦᱤᱡᱩᱜ ᱛᱟᱵᱚᱱ ᱯᱮ᱾ ᱦᱩᱰᱤᱧ ᱵᱟᱹᱵᱩ, ᱡᱚᱦᱟᱨ ᱜᱮ᱾ ᱦᱮᱯᱤ ᱫᱤᱣᱟᱞᱤ, ᱵᱞᱚᱜᱥ ᱵᱚᱭᱦᱟ᱾ ST ᱴᱩᱠᱟ, ᱡᱚᱦᱟᱨ ᱜᱮ᱾ ᱢᱚᱡᱽ ᱜᱮᱭᱟᱹᱧ᱾ ᱦᱟᱺᱰᱤ ᱠᱚᱫᱚ ᱦᱤᱡᱩᱜ ᱛᱟᱵᱚᱱ ᱯᱮ᱾ ᱦᱩᱰᱤᱧ ᱵᱟᱹᱵᱩ, ᱦᱤᱡᱩᱜ ᱛᱟᱵᱚᱱ ᱯᱮ᱾ ᱦᱟᱺᱰᱤ ᱠᱚ ᱦᱤᱡᱩᱜ ᱛᱟᱵᱚᱱ ᱯᱮ᱾ ᱦᱟᱺᱰᱤ ᱠᱚᱦᱚᱸ ᱢᱮᱱᱟᱜ ᱟᱠᱟᱜᱼᱟ᱾ ᱟᱪᱪᱷᱟ, ᱵᱟᱝ? ᱚᱵᱚᱥᱥᱳᱭ, ᱪᱮᱫᱟᱜ ᱵᱟᱝ ᱜᱮ? ᱡᱚᱢ ᱦᱩᱭᱩᱜᱼᱟ᱾ ᱢᱤᱴᱷᱟ ᱠᱚ ᱡᱤᱱᱤᱥ ᱵᱟᱝ? ᱡᱚᱢ ᱦᱩᱭᱩᱜᱼᱟ᱾ ᱦᱮᱯᱤ ᱫᱤᱣᱟᱞᱤ, ᱥᱟᱹᱜᱩᱱ ᱥᱚᱨᱦᱟᱭ, ᱥᱟᱹᱜᱩᱱ ᱥᱚᱨᱦᱟᱭ᱾ ᱥᱟᱹᱜᱩᱱ ᱥᱚᱨᱦᱟᱭ᱾ ᱟᱪᱪᱷᱟᱧ ᱵᱷᱮᱡᱟᱭᱟ, ᱴᱷᱤᱠ ᱜᱮᱭᱟ, ᱠᱳᱱᱳ ᱚᱥᱩᱵᱤᱫᱷᱟ ᱵᱟᱹᱪᱩᱜ ᱟᱹᱱᱤᱡ, ᱵᱷᱮᱡᱟᱭᱟᱹᱧ᱾ ᱥᱟᱹᱜᱩᱱ ᱥᱚᱨᱦᱟᱭ ᱯᱚᱨᱚᱵᱽ᱾ ᱥᱩᱡᱚᱱ ᱦᱟᱸᱥᱫᱟ, ᱡᱚᱦᱟᱨ ᱜᱮ, ᱥᱟᱹᱜᱩᱱ ᱥᱚᱨᱦᱟᱭ᱾ ᱥᱚᱨᱦᱟᱭ ᱨᱮᱱᱟᱜ ᱯᱨᱳᱜᱨᱟᱢ ᱢᱟ ᱱᱤᱛ ᱦᱚᱸ ᱜᱟᱯᱟ ᱢᱮᱭᱟᱝ ᱠᱚᱥᱮᱱ, ᱛᱚ ᱚᱱᱟ ᱥᱚᱨᱦᱟᱭ ᱨᱮᱱᱟᱜ ᱯᱨᱳᱜᱨᱟᱢ, ᱢᱟᱱᱮ ᱥᱚᱨᱦᱟᱭ ᱦᱚᱸ ᱢᱟᱱᱟᱣ ᱦᱩᱭᱩᱜᱼᱟ᱾ ᱟᱨᱩᱱ ᱠᱩᱢᱟᱨ, ᱡᱚᱦᱟᱨ ᱜᱮ ᱟᱨᱩᱱ ᱠᱩᱢᱟᱨ᱾ ᱥᱟᱹᱜᱩᱱ ᱥᱚᱨᱦᱟᱭ ᱥᱚᱝᱠᱚᱨ᱾ ᱦᱤᱡᱩᱜ ᱛᱟᱵᱚᱱ ᱯᱮ ᱵᱞᱚᱜᱥ ᱵᱚᱭᱦᱟ᱾ ᱥᱟᱹᱜᱩᱱ ᱥᱚᱨᱦᱟᱭ ᱥᱩᱡᱚᱱ᱾ ᱯᱨᱮᱢᱡᱤᱛ ᱢᱩᱨᱢᱩ, ᱡᱚᱦᱟᱨ ᱜᱮ᱾ ᱪᱮᱫ ᱠᱷᱟᱹᱛᱤᱨ ᱵᱞᱚᱜᱥ ᱵᱚᱭᱦᱟ, ᱪᱮᱫ ᱠᱷᱟᱹᱛᱤᱨ? ᱵᱟᱧᱪᱟᱣᱟᱹᱧ ᱪᱮᱫ ᱠᱷᱟᱹᱛᱤᱨ? ᱥᱩᱫᱤᱯ ᱴᱩᱰᱩ, ᱡᱚᱦᱟᱨ ᱜᱮ ᱟᱨ ᱥᱟᱹᱜᱩᱱ ᱥᱚᱨᱦᱟᱭ᱾ ᱪᱮᱫ ᱞᱮᱠᱟ ᱢᱮᱱᱟᱜ ᱵᱤᱱᱟ? ᱟᱪᱪᱷᱟ, ᱟᱥᱟᱢ ᱠᱷᱚᱱᱮᱢ ᱞᱟᱹᱭᱮᱜᱼᱟ, ᱯᱨᱮᱢᱡᱤᱛ, ᱟᱨ ᱪᱮᱫ ᱠᱚᱢ ᱪᱤᱠᱟᱹᱭ ᱜᱮᱭᱟ? ᱟᱨ ᱥᱩᱡᱚᱱ, ᱪᱮᱫ ᱦᱚᱸ ᱜᱮ ᱵᱟᱝ ᱜᱮ᱾ ᱟᱯᱟᱛᱚᱛᱚ ᱱᱤᱛᱚᱜ ᱞᱟᱭᱤᱵᱷ ᱨᱤᱧ ᱦᱮᱡ ᱟᱠᱟᱱᱟ ᱮ ᱠᱟᱨᱚᱱ ᱛᱮ ᱡᱮ ᱟᱞᱮ ᱱᱚᱰᱮ ᱢᱟ ᱯᱩᱡᱟᱹ ᱦᱩᱭᱩᱜ ᱠᱟᱱᱟ ᱱᱟᱜ, ᱦᱮᱸ ᱥᱮ᱾ ᱟᱫᱚ ᱤᱧ ᱫᱚᱧ ᱢᱚᱱᱮᱭᱮᱫ ᱛᱟᱦᱮᱸᱫ ᱡᱮ ᱦᱚᱭᱛᱚ ᱛᱮᱦᱮᱧ ᱫᱚ ᱵᱟᱹᱧ ᱦᱮᱡ ᱫᱟᱲᱮᱭᱟᱜᱼᱟ, ᱢᱟᱱᱮ ᱢᱟᱲᱟᱝ ᱠᱷᱚᱱ ᱜᱤᱧ ᱵᱟᱲᱟᱭᱟ ᱡᱮ ᱯᱩᱡᱟᱹ ᱠᱚᱭᱮᱠ ᱫᱤᱱ ᱢᱟ ᱞᱟᱭᱤᱵᱷ ᱨᱮ ᱵᱟᱹᱧ ᱦᱮᱡ ᱫᱟᱲᱮᱭᱟᱜᱼᱟ, ᱚᱱᱠᱟᱧ ᱢᱚᱱᱮᱭᱮᱫ ᱛᱟᱦᱮᱸᱫ᱾ ᱛᱚ ᱛᱮᱦᱮᱧ ᱡᱚᱠᱷᱚᱱᱤᱧ ᱢᱚᱱᱮᱭᱮᱫᱼᱟ ᱡᱮ ᱵᱟ, ᱛᱮᱦᱮᱧᱟᱜ ᱯᱩᱡᱟᱹ ᱱᱚᱰᱮ ᱠᱷᱚᱡ 7-8ᱴᱟ ᱠᱷᱚᱡ ᱠᱚ ᱥᱴᱟᱨᱴ ᱮᱫᱼᱟ ᱠᱚ, ᱛᱟᱦᱞᱮ ᱤᱧ ᱦᱚᱸ ᱤᱱᱟᱹ ᱛᱟᱠ ᱨᱮᱜᱮ ᱛᱟᱦᱞᱮ ᱞᱟᱭᱤᱵᱷ ᱤᱧ ᱦᱮᱡ ᱞᱮᱱ ᱜᱮ᱾ ᱥᱮᱨᱮᱧ ᱠᱚ ᱵᱟᱠᱚ ᱪᱟᱹᱞᱩᱭᱟ, ᱛᱚ ᱚᱱᱟ ᱠᱷᱟᱹᱛᱤᱨ ᱜᱮ ᱟᱯᱮ ᱠᱚ ᱥᱟᱢᱟᱝ ᱨᱮ ᱞᱟᱭᱤᱵᱷ ᱨᱮᱫᱚᱧ ᱦᱮᱡ ᱟᱠᱟᱱᱟ, ᱢᱟᱱᱮ ᱯᱩᱡᱟᱹ ᱢᱚᱫᱽᱫᱷᱮ ᱨᱮ᱾ ᱛᱟᱨᱯᱚᱨ ᱪᱮᱫ ᱠᱚ ᱵᱟᱡᱤ ᱠᱚᱯᱮ ᱯᱷᱟᱴᱟᱣᱮᱫᱼᱟ ᱥᱮ ᱵᱟᱝ ᱜᱮ, ᱥᱩᱡᱚᱱ ᱦᱟᱸᱥᱫᱟ? ᱟᱪᱪᱷᱟ, ᱟᱪᱪᱷᱟ, ᱟᱪᱪᱷᱟ᱾ ᱦᱤᱡᱩᱜ ᱢᱮ ᱱᱟ, ᱦᱤᱡᱩᱜ ᱢᱮ ᱱᱟ, ᱵᱞᱚᱜᱥ ᱵᱚᱭᱦᱟ, ᱠᱳᱱᱳ ᱚᱥᱩᱵᱤᱫᱷᱟ ᱵᱟᱹᱪᱩᱜ ᱟᱹᱱᱤᱡ᱾ ᱟᱪᱪᱷᱟ, ᱪᱮᱫ ᱦᱚᱸ ᱵᱟᱝ ᱜᱮ ᱵᱟᱝ? ᱯᱨᱮᱢᱡᱤᱛ, ᱟᱨ ᱪᱮᱫ, ᱚᱠᱚᱭ ᱠᱚ ᱢᱮᱱᱟᱜ ᱠᱚᱣᱟ ᱚᱲᱟᱜ ᱨᱮ? ᱢᱚᱡᱽ ᱨᱮᱜᱮ ᱛᱟᱦᱮᱱ ᱛᱟᱵᱚ ᱵᱤᱱ᱾ ᱟᱨ ᱥᱚᱦᱫᱮᱵ ᱴᱩᱰᱩ, ᱟᱨ ᱚᱱᱛᱮ ᱠᱚ ᱥᱚᱨᱦᱟᱭ ᱪᱮᱫ ᱞᱮᱠᱟ ᱢᱟᱱᱟᱣ ᱦᱩᱭᱩᱜ ᱠᱟᱱᱟ ᱵᱟᱭᱨᱮ ᱫᱤᱥᱚᱢ ᱨᱮ? ᱫᱮᱵᱽᱱᱟᱛᱷ ᱢᱩᱨᱢᱩ, ᱡᱚᱦᱟᱨ ᱜᱮ ᱫᱮᱵᱽᱱᱟᱛᱷ᱾ ᱵᱞᱚᱜᱥ ᱵᱚᱭᱦᱟ, ᱤᱱᱵᱷᱟᱭᱤᱴ ᱠᱮᱫ ᱵᱤᱱᱟᱹᱧ, ᱤᱱᱵᱷᱟᱭᱤᱴ ᱠᱮᱫ ᱟᱹᱧ ᱛᱚ, ᱡᱮ ᱦᱤᱡᱩᱜ ᱛᱟᱵᱚᱱ ᱯᱮ ᱥᱚᱨᱦᱟᱭ ᱨᱮ᱾ ᱰᱟᱺᱜᱩᱣᱟᱹ ᱠᱚᱲᱟ, ᱥᱟᱹᱜᱩᱱ ᱥᱚᱨᱦᱟᱭ, ᱥᱟᱹᱜᱩᱱ ᱥᱚᱨᱦᱟᱭ᱾ ᱛᱟᱨᱯᱚᱨ ᱤᱭᱟᱹ, ᱪᱮᱫ ᱠᱚ ᱞᱟᱹᱭᱟ, ᱵᱟᱹᱡᱤ ᱠᱚᱯᱮ ᱯᱷᱟᱴᱟᱣ ᱠᱮᱜᱼᱟ ᱥᱮ ᱵᱟᱝ ᱜᱮ, ᱞᱟᱹᱭ ᱛᱟᱵᱚ ᱯᱮ᱾ ᱟᱪᱪᱷᱟ, ᱜᱟᱯᱟ ᱵᱟᱝ? ᱪᱚᱞᱚ, ᱟᱹᱰᱤ ᱱᱟᱯᱟᱭ᱾ ᱟᱞᱮ ᱱᱚᱛᱮ ᱢᱟ ᱫᱚᱢᱮ ᱜᱮ ᱱᱤᱛ ᱦᱚᱸ ᱪᱟᱹᱞᱩᱜ ᱠᱟᱱ ᱜᱮᱭᱟ᱾ ᱳᱠᱮ, ST᱾ ᱟᱨᱚ ᱦᱤᱡᱩᱜ ᱢᱮ ᱱᱟᱜ, ᱵᱤᱡᱤ ᱜᱮᱭᱟᱢ ᱵᱟᱝ ᱡᱷᱚᱛᱚ ᱠᱚᱜᱮ? ᱛᱮᱦᱮᱧ ᱫᱚ ᱠᱟᱹᱴᱤᱡ ᱯᱮ ᱵᱤᱡᱤ ᱧᱚᱜ ᱜᱮᱭᱟ ᱯᱟᱞᱮ᱾ ᱴᱮᱞᱤᱠᱚᱢ, ᱡᱚᱦᱟᱨ ᱜᱮ᱾ ᱨᱟᱢᱞᱟᱞ, ᱡᱚᱦᱟᱨ ᱜᱮ ᱨᱟᱢᱞᱟᱞ᱾ ᱟᱪᱪᱷᱟ, ᱵᱟᱵᱞᱩ, ᱵᱟᱵᱞᱩ, ᱥᱟᱹᱜᱩᱱ ᱥᱚᱨᱦᱟᱭ᱾ ᱡᱚᱭᱫᱮᱵ ᱦᱟᱸᱥᱫᱟ, ᱡᱚᱦᱟᱨ ᱜᱮ᱾ ᱟᱪᱪᱷᱟ, ᱥᱚᱢᱚᱭ ᱵᱟᱝ, ᱟᱞᱮ ᱢᱟ 3 ᱛᱟᱹᱨᱤᱠᱷ ᱞᱮ ᱥᱚᱨᱦᱟᱭᱚᱜ ᱠᱟᱱᱟ ᱱᱟᱜ ᱟᱞᱮ ᱫᱚ᱾ ᱫᱮᱵᱞᱟᱞ ᱦᱟᱸᱥᱫᱟ, ᱡᱚᱦᱟᱨ ᱜᱮ᱾ ᱚᱠᱟ ᱠᱷᱚᱱ ᱵᱤᱱ ᱞᱟᱹᱭᱮᱜᱼᱟ, ᱫᱮᱵᱞᱟᱞ ᱦᱟᱸᱥᱫᱟ? ᱚᱵᱷᱤᱥᱮᱠ ᱵᱟᱹᱵᱩ, ᱵᱟᱵᱞᱩ, ᱡᱚᱦᱟᱨ ᱜᱮ᱾ ᱟᱪᱪᱷᱟ᱾ ᱛᱟᱨᱯᱚᱨ ᱚᱲᱟᱜ ᱦᱚᱲ ᱥᱟᱞᱟᱜ ᱫᱚ ᱨᱚᱯᱚᱲ ᱦᱩᱭ ᱠᱟᱱᱟ ᱥᱮ ᱵᱟᱝ ᱜᱮ? ᱥᱚᱫᱮᱵ ᱴᱩᱰᱩ᱾ ᱵᱟᱝ ᱜᱮ, ᱡᱚᱭᱫᱮᱵ, ᱵᱟᱹᱧ ᱡᱚᱢ ᱟᱠᱟᱫᱼᱟ ᱱᱤᱛ ᱦᱚᱸ᱾ ᱟᱯᱮ ᱯᱮ ᱡᱚᱢ ᱠᱮᱜᱼᱟ ᱥᱮ ᱪᱮᱫ? ᱵᱤᱢᱚᱞ ᱦᱮᱢᱵᱨᱚᱢ, ᱥᱟᱹᱜᱩᱱ ᱥᱚᱨᱦᱟᱭ᱾ ᱨᱚᱢᱮᱥ ᱵᱟᱥᱠᱮ, ᱡᱚᱦᱟᱨ ᱜᱮ ᱟᱨ ᱥᱟᱹᱜᱩᱱ ᱥᱚᱨᱦᱟᱭ᱾ ᱨᱤᱝᱠᱩ, ᱟᱪᱪᱷᱟ, ᱥᱟᱹᱜᱩᱱ ᱥᱚᱨᱦᱟᱭ᱾ ᱪᱚᱱᱫᱨᱚ ᱢᱳᱦᱚᱱ, ᱡᱚᱦᱟᱨ ᱜᱮ᱾ ᱪᱮᱫᱟᱜ ᱵᱟᱹᱧ ᱡᱚᱢᱟ ᱵᱞᱚᱜᱥ ᱵᱚᱭᱦᱟ? ᱚᱵᱷᱤᱥᱮᱠ, ᱟᱪᱪᱷᱟ, ᱟᱹᱰᱤ ᱟᱹᱰᱤ ᱥᱟᱨᱦᱟᱣ᱾ ᱚᱠᱟ ᱠᱷᱚᱱᱮᱢ ᱞᱟᱹᱭᱮᱜᱼᱟ ᱚᱵᱷᱤᱥᱮᱠ? RK, RK, ᱚᱠᱟ ᱠᱷᱚᱱᱮᱢ ᱞᱟᱹᱭᱮᱜᱼᱟ? ᱥᱟᱭᱢᱚᱱ ᱦᱟᱸᱥᱫᱟ, ᱥᱟᱹᱜᱩᱱ ᱥᱚᱨᱦᱟᱭ᱾ ᱵᱟᱦᱟ ᱢᱟᱞᱟ, ᱟᱹᱞᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱ ᱞᱤᱧ ᱞᱟᱹᱭᱮᱜᱼᱟ᱾ ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱪᱮᱫ ᱯᱮ ᱪᱤᱠᱟᱹ ᱠᱟᱱᱟ? ᱚᱱᱟ ᱡᱚᱢ ᱠᱚᱫᱚ ᱪᱮᱫᱟᱜ ᱵᱚᱱ ᱵᱟᱹᱜᱤᱭᱟ? ᱡᱟᱦᱟᱸ ᱛᱤᱱᱟᱹᱜ ᱜᱮᱵᱚᱱ ᱨᱟᱹᱥᱠᱟᱹ ᱡᱚᱝ ᱢᱟ, ᱡᱚᱢ ᱠᱚᱫᱚ ᱵᱟᱵᱚ ᱵᱟᱹᱜᱤᱭᱟ ᱠᱳᱱᱳ ᱫᱤᱱ ᱦᱚᱸ᱾ ᱟᱪᱪᱷᱟ, ᱚᱵᱷᱤᱥᱮᱠ ᱵᱟᱵᱞᱩ, ᱡᱷᱟᱲᱠᱷᱚᱸᱰ ᱠᱷᱚᱱᱮᱢ ᱞᱟᱹᱭᱟ, ᱟᱹᱰᱤ ᱟᱹᱰᱤ ᱥᱟᱨᱦᱟᱣ᱾ ᱟᱨ ᱪᱮᱫ ᱠᱚᱢ ᱪᱤᱠᱟᱹᱭ ᱜᱮᱭᱟ? ᱵᱟᱝᱜᱮ, ᱡᱷᱚᱛᱚ ᱦᱚᱲᱟᱜ ᱠᱷᱩᱥᱤ ᱠᱷᱩᱥᱤ ᱴᱷᱮᱱ ᱛᱟᱦᱮᱱᱟ, ᱠᱷᱩᱥᱤ ᱠᱷᱩᱥᱤ ᱴᱷᱮᱱ ᱜᱮ ᱛᱟᱦᱮᱱᱟ᱾ ᱵᱟᱫ ᱵᱟᱹᱠᱤ ᱠᱟᱹᱢᱤ ᱠᱚ ᱡᱮᱢ ᱰᱷᱤᱞᱟᱹᱣ ᱜᱚᱫ ᱠᱟᱜᱼᱟ, ᱚᱱᱠᱟᱱ ᱫᱚ ᱵᱟᱝ ᱠᱟᱱᱟ᱾ ᱨᱟᱹᱥᱠᱟᱹ ᱚᱱᱟ ᱦᱚᱸ ᱫᱚᱨᱠᱟᱨ ᱠᱟᱱ ᱜᱮᱭᱟ, ᱡᱮ ᱨᱟᱹᱥᱠᱟᱹ ᱮᱢᱚᱱ ᱛᱟᱦᱮᱸ ᱫᱚᱨᱠᱟᱨ ᱡᱮ ᱡᱷᱚᱛᱚ ᱠᱤᱪᱷᱩ ᱡᱟᱛᱮᱧ ᱦᱤᱲᱤᱧ ᱪᱟᱵᱟ ᱜᱚᱫ ᱠᱟᱜ ᱢᱟ, ᱚᱱᱠᱟᱱ ᱫᱚ ᱵᱟᱝᱟ᱾ ᱵᱮᱞᱮᱱᱥ ᱨᱮ ᱡᱟᱛᱮ ᱛᱟᱦᱮᱱ ᱢᱟ ᱚᱱᱟ ᱨᱟᱹᱥᱠᱟᱹ ᱦᱚᱸ᱾ ᱟᱪᱪᱷᱟ, ᱟᱪᱪᱷᱟ, ᱦᱮᱸ, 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 ᱪᱮᱫᱟᱜ ᱵᱟᱝ ᱜᱮ? ᱚᱱᱟ ᱠᱷᱟᱹᱛᱤᱨ ᱢᱚᱨᱱᱤᱝ ᱳᱣᱟᱠ ᱥᱮᱛᱟᱜ ᱵᱮᱲᱟᱧ ᱪᱟᱞᱟᱜ ᱠᱟᱱᱟ ᱥᱮ᱾ ᱟᱪᱪᱷᱟ, ᱪᱚᱞᱚ, ᱟᱹᱰᱤ ᱟᱹᱰᱤ ᱱᱟᱯᱟᱭ ᱵᱟᱦᱟ ᱢᱟᱞᱟ᱾ ᱟᱨ ᱪᱮᱫ ᱠᱚᱵᱤᱱ ᱪᱤᱠᱟᱹᱭ ᱜᱮᱭᱟ ᱟᱹᱵᱤᱱ ᱫᱚ? ᱟᱪᱪᱷᱟ, ᱫᱮᱵᱽᱞᱟᱞ ᱦᱟᱸᱥᱫᱟ᱾ ᱜᱳᱰᱰᱟ ᱡᱮᱞᱟ ᱵᱟᱝ? ᱴᱷᱤᱠ ᱜᱮᱭᱟ, ᱟᱪᱪᱷᱟ, ᱫᱮᱵᱽᱞᱟᱞ ᱦᱟᱸᱥᱫᱟ, ᱱᱤᱭᱟᱹ ᱠᱚ ᱫᱤᱱ ᱮ ᱠᱟᱨᱚᱱ ᱛᱮ ᱵᱟᱹᱧ ᱦᱤᱡᱩᱜ ᱠᱟᱱ ᱛᱟᱦᱮᱸᱫ, ᱯᱩᱡᱟᱹ ᱦᱩᱭᱩᱜ ᱠᱟᱱ ᱛᱟᱦᱮᱸᱫ ᱥᱮ, ᱟᱨ ᱥᱮᱨᱮᱧ ᱪᱟᱹᱞᱩᱜ ᱠᱟᱱ ᱛᱟᱦᱮᱸᱫ, ᱟᱨ ᱡᱚᱠᱷᱚᱱ ᱜᱮ ᱥᱮᱨᱮᱧ ᱪᱟᱹᱞᱩᱜᱼᱟ, ᱛᱚᱠᱷᱚᱱ ᱤᱧᱟᱹᱜ, ᱢᱟᱱᱮ, ᱱᱚᱣᱟ ᱪᱮᱱᱮᱞ ᱨᱮ ᱠᱟᱹᱴᱤᱡ ᱯᱨᱚᱵᱞᱮᱢ ᱦᱤᱡᱩᱜ ᱜᱮ ᱛᱤᱧᱟ᱾ ᱛᱚ ᱱᱤᱭᱟᱹ ᱠᱚ ᱯᱨᱚᱵᱞᱮᱢ ᱟᱹᱰᱤ ᱜᱟᱱ ᱜᱮ ᱥᱚᱞᱵᱷ ᱦᱩᱭ ᱠᱟᱱ ᱜᱮᱭᱟ᱾ ᱱᱤᱭᱟᱹ ᱞᱟᱦᱟ ᱨᱮᱜᱮ ᱥᱮᱨᱮᱧ ᱢᱚᱫᱽᱫᱷᱮ ᱨᱮᱜᱮ ᱪᱟᱹᱞᱩᱜ ᱠᱟᱱ ᱛᱟᱦᱮᱸᱫ, ᱛᱚ ᱚᱱᱟ ᱦᱚᱸ ᱢᱤᱫᱴᱮᱱ ᱥᱚᱞᱵᱷ ᱦᱩᱭᱱᱟ᱾ ᱛᱚ ᱛᱤᱱᱟᱹᱜ ᱟᱨᱤᱧ ᱥᱚᱞᱵᱷᱟ? ᱢᱚᱱᱮ ᱠᱮᱜ ᱟᱹᱧ ᱡᱮ ᱱᱤᱭᱟᱹ ᱥᱚᱯᱛᱟ ᱫᱚ ᱢᱚᱱᱮ ᱦᱩᱭᱩᱜ ᱠᱟᱱᱟ ᱚᱯᱷ ᱨᱮᱜᱮ ᱪᱟᱞᱟᱜᱼᱟ᱾ ᱛᱚ ᱛᱮᱦᱮᱧ ᱫᱚ ᱯᱩᱡᱟᱹ ᱦᱩᱭᱩᱜ ᱠᱟᱱ ᱠᱷᱟᱹᱛᱤᱨ ᱥᱮᱨᱮᱧ ᱵᱟᱠᱚ ᱪᱟᱹᱞᱩ ᱟᱠᱟᱫᱼᱟ, ᱚᱱᱟ ᱠᱷᱟᱹᱛᱤᱨ ᱜᱮ ᱟᱯᱮ ᱠᱚ ᱥᱟᱞᱟᱜ ᱞᱟᱭᱤᱵᱷ ᱨᱮᱫᱚ ᱢᱤᱱᱟᱹᱧᱟ ᱱᱤᱛᱚᱝ᱾ ᱟᱪᱪᱷᱟ, ᱨᱚᱢᱮᱥ ᱵᱟᱥᱠᱮ, ᱟᱞᱮ ᱫᱚ ᱱᱟᱯᱟᱭ ᱨᱮᱜᱮ ᱢᱮᱱᱟᱜ ᱞᱮᱭᱟ᱾ ᱟᱯᱮ ᱠᱚ ᱪᱮᱫ ᱞᱮᱠᱟ ᱢᱮᱱᱟᱜ ᱯᱮᱭᱟ? ᱟᱪᱪᱷᱟ, ᱚᱠᱟ ᱠᱷᱚᱱᱮᱢ ᱞᱟᱹᱭᱮᱜᱼᱟ? ᱱᱩᱱᱟᱹ ᱠᱩᱢᱟᱨ, ᱚᱠᱟ ᱠᱷᱚᱱ ᱵᱤᱱ ᱞᱟᱹᱭᱮᱜᱼᱟ ᱟᱹᱵᱤᱱ ᱫᱚ? ᱦᱮᱸ, ᱯᱟᱨᱥᱮᱞ ᱜᱚᱫ ᱠᱟᱜ ᱟᱹᱧ ᱱᱟᱜ ᱵᱞᱚᱜᱥ ᱵᱚᱭᱦᱟ᱾ ᱟᱪᱪᱷᱟ, ᱚᱲᱟᱜ ᱨᱮᱜᱮ ᱵᱟᱝ? ᱟᱨ ᱛᱤᱱᱟᱹᱜ ᱵᱚᱭᱦᱟᱜ ᱜᱮᱭᱟ ᱯᱮ ᱵᱟᱦᱟ ᱢᱟᱞᱟ? ᱥᱟᱫᱮᱵ ᱴᱩᱰᱩ, ᱚᱱᱟ ᱫᱚ ᱵᱟᱹᱞᱤᱧ ᱵᱟᱰᱟᱭᱟ ᱱᱟᱜ᱾ ᱚᱡᱤᱛ ᱜᱳᱥᱴ, ᱡᱚᱦᱟᱨ ᱜᱮ᱾ ᱵᱟᱝ ᱜᱮ, ᱨᱚᱢᱮᱥ ᱵᱟᱥᱠᱮ, ᱱᱤᱛ ᱦᱚᱸ ᱵᱟᱞᱮ ᱡᱚᱢ ᱵᱟᱲᱟ ᱟᱠᱟᱜᱼᱟ᱾ ᱡᱚᱢ ᱠᱚᱫᱚ ᱵᱟᱞᱮ ᱡᱚᱢ ᱵᱟᱲᱟ ᱟᱠᱟᱜᱼᱟ, ᱦᱮᱸ ᱥᱮ᱾ ᱟᱯᱮ ᱯᱮ ᱡᱚᱢ ᱠᱮᱜᱼᱟ? ᱩᱛᱛᱚᱢ, ᱡᱚᱦᱟᱨ ᱜᱮ᱾ ᱠᱚᱢᱞᱮᱥ, ᱥᱟᱹᱜᱩᱱ ᱥᱚᱨᱦᱟᱭ᱾ ᱟᱪᱪᱷᱟ, ᱟᱨ ᱚᱲᱟᱜ ᱨᱮ, ᱢᱟᱱᱮ ᱚᱲᱟᱜ ᱨᱮ ᱟᱭᱳ ᱵᱟᱵᱟ ᱛᱟᱠᱚ ᱢᱮᱱᱟᱜ ᱠᱚᱜᱮᱭᱟ? ᱱᱟᱵᱤᱱ, ᱡᱚᱦᱟᱨ ᱜᱮ᱾ ᱤᱧ ᱫᱚ ᱱᱟᱯᱟᱭ ᱨᱮᱜᱮ ᱢᱤᱱᱟᱹᱧᱟ᱾ ᱟᱯᱮ ᱠᱚ ᱪᱮᱫ ᱞᱮᱠᱟ ᱢᱮᱱᱟᱜ ᱯᱮᱭᱟ? ᱦᱟᱸᱥᱫᱟ ᱵᱚᱭᱮᱥ, ᱡᱚᱦᱟᱨ ᱜᱮ᱾ ᱵᱟᱫ ᱵᱟᱹᱠᱤ ᱡᱟᱦᱟᱸ ᱨᱟᱹᱥᱠᱟᱹ ᱢᱟᱱᱮ ᱫᱚ ᱱᱤᱭᱟᱹ ᱫᱚ ᱵᱟᱝ ᱠᱟᱱᱟ ᱡᱮ ᱥᱩᱫᱷᱩ ᱞᱟᱭᱤᱵᱷ ᱵᱷᱤᱰᱤᱭᱳ ᱨᱮᱜᱮ, ᱦᱮᱸ ᱥᱮ? ᱵᱟᱫ ᱵᱟᱹᱠᱤ ᱡᱟᱦᱟᱸ ᱵᱷᱤᱰᱤᱭᱳ ᱠᱚᱦᱚᱸᱧ ᱟᱯᱞᱳᱰ ᱟᱠᱟᱫᱼᱟ, ᱚᱸᱰᱮ ᱦᱚᱸ ᱪᱟᱞᱟᱜ ᱛᱮ ᱧᱮᱞ ᱛᱟᱵᱚ ᱯᱮ ᱵᱟᱦᱟ ᱢᱟᱞᱟ, ᱛᱟᱦᱞᱮ ᱠᱷᱟᱱ ᱚᱸᱰᱮ ᱦᱚᱸ ᱠᱟᱹᱴᱤᱡ ᱵᱷᱟᱹᱜᱤ ᱯᱮ ᱵᱩᱡᱷᱟᱹᱣᱟ, ᱤᱧᱟᱹᱜ ᱢᱚᱱᱮ ᱦᱩᱭᱩᱜ ᱠᱟᱱᱟ᱾ ᱤᱧ ᱫᱚ ᱤᱧᱟᱹᱜ ᱥᱟᱱᱛᱟᱞᱤ ᱵᱷᱟᱥᱟ ᱛᱤᱧ ᱞᱟᱹᱭᱮᱜᱼᱟ, ᱱᱟᱵᱤᱱ, ᱥᱟᱱᱛᱟᱞᱤ ᱵᱷᱟᱥᱟ ᱛᱮ, ᱚᱱᱟ ᱠᱷᱟᱹᱛᱤᱨ ᱦᱚᱭᱛᱳ ᱵᱟᱢ ᱵᱩᱡᱷᱟᱹᱣ ᱫᱟᱲᱮᱭᱟᱜ ᱠᱟᱱᱟ᱾ ᱥᱟᱣᱟᱱ ᱦᱟᱸᱥᱫᱟ, ᱡᱚᱦᱟᱨ ᱜᱮ᱾ ᱦᱟᱸᱥᱫᱟ ᱵᱚᱭᱮᱥ, ᱡᱚᱦᱟᱨ ᱜᱮ᱾ ᱟᱹᱰᱤ ᱱᱟᱯᱟᱭ ᱵᱟᱦᱟ ᱢᱟᱞᱟ᱾ ᱥᱟᱭᱢᱟᱱ ᱦᱟᱸᱥᱫᱟ, ᱳᱠᱮ᱾ ᱥᱚᱧᱡᱤᱛ, ᱡᱚᱦᱟᱨ ᱜᱮ᱾ ᱛᱤᱱᱟᱹᱜ ᱜᱟᱱ, ᱛᱤᱱᱟᱹᱜ ᱴᱟᱠᱟ ᱨᱮᱱᱟᱜ ᱮᱢ ᱦᱟᱛᱟᱣ ᱠᱟᱜᱼᱟ, ᱥᱚᱧᱡᱤᱛ? ᱚᱵᱚᱥᱥᱳᱭ, ᱥᱟᱫᱮᱵ ᱴᱩᱰᱩ, ᱵᱟᱫ ᱵᱟᱹᱠᱤ ᱵᱞᱚᱜ ᱵᱷᱤᱰᱤᱭᱳ ᱨᱮᱢᱟ ᱯᱷᱮᱢᱮᱞᱤ ᱠᱚᱢᱟ ᱢᱮᱱᱟᱜ ᱠᱚᱜᱮᱭᱟ, ᱵᱟᱴ ᱞᱟᱭᱤᱵᱷ ᱵᱷᱤᱰᱤᱭᱳ ᱨᱮᱫᱚ ᱩᱱᱟᱹᱜ ᱞᱚᱜᱚᱱ ᱩᱥᱟᱹᱨᱟ ᱫᱚ ᱵᱟᱹᱧ ᱫᱟᱲᱮᱭᱟᱜ ᱜᱮᱭᱟ, ᱡᱮᱦᱮᱛᱩ ᱢᱤᱫ ᱦᱚᱲ ᱛᱟᱦᱮᱱ ᱜᱮᱭᱟ ᱠᱚ ᱛᱚ᱾ ᱵᱟᱝᱜᱮ, ᱤᱧᱟᱹᱜ ᱢᱚᱱᱮ ᱦᱩᱭᱩᱜ ᱠᱟᱱᱟ ᱡᱮ ᱞᱟᱭᱤᱵᱷ ᱵᱷᱤᱰᱤᱭᱳ ᱨᱮᱫᱚ ᱱᱤᱛᱚᱜ ᱫᱚ ᱦᱚᱭᱛᱳ ᱱᱟᱜ ᱵᱟᱹᱧ ᱫᱟᱲᱮᱭᱟᱜ ᱠᱟᱱᱟ, ᱛᱟᱦᱞᱮ ᱦᱚᱭᱛᱳ ᱯᱚᱨᱮ ᱛᱮ ᱦᱚᱭᱛᱳᱧ ᱚᱱᱟᱧ ᱥᱚᱢᱵᱷᱚᱵ ᱫᱟᱲᱮᱭᱟᱜᱼᱟ᱾ ᱦᱳᱭ, ᱚᱱᱟᱜᱤᱧ ᱞᱟᱹᱭᱮᱜᱼᱟ, ᱧᱮᱞ ᱛᱟᱵᱚ ᱯᱮ ᱚᱱᱟ ᱦᱚᱸ ᱵᱟᱦᱟ ᱢᱟᱞᱟ, ᱡᱟᱦᱟᱸ ᱠᱚ ᱵᱞᱚᱜ ᱵᱷᱤᱰᱤᱭᱳ ᱠᱚᱧ ᱟᱯᱞᱳᱰ ᱟᱠᱟᱜᱼᱟ᱾ ᱨᱚᱥᱱᱟ ᱢᱩᱨᱢᱩ, ᱡᱚᱦᱟᱨ ᱜᱮ᱾ ᱦᱟᱸᱥᱫᱟ ᱵᱚᱭᱮᱥ, ᱟᱪᱪᱷᱟ, ᱪᱮᱫ ᱦᱚᱸ ᱜᱮ ᱵᱟᱝ ᱜᱮ, ᱟᱢ ᱪᱮᱫ ᱮᱢ ᱪᱤᱠᱟᱹᱭᱮᱜᱼᱟ? ᱦᱳᱭ, ᱦᱳᱭ, ᱟᱹᱰᱤ ᱟᱹᱰᱤ ᱥᱟᱨᱦᱟᱣ ᱜᱮ᱾ ᱨᱚᱵᱤ, ᱡᱚᱦᱟᱨ ᱜᱮ᱾ ᱛᱮᱦᱮᱧ ᱜᱟᱯᱟ ᱠᱷᱚᱱ ᱜᱮ ᱱᱚᱜᱼᱚᱭ ᱛᱚᱨᱟ ᱯᱩᱡᱟᱹ ᱦᱩᱭᱩᱜ ᱠᱟᱱᱟ ᱛᱚ, ᱦᱟᱸᱥᱫᱟ ᱵᱚᱭᱮᱥ ᱯᱩᱡᱟᱹ ᱦᱩᱭᱩᱜ ᱠᱟᱱᱟ ᱟᱞᱮ ᱱᱚᱛᱮ ᱫᱚ ᱯᱩᱡᱟᱹ᱾ ᱠᱟᱹᱞᱤ ᱵᱚᱸᱜᱟ ᱯᱩᱡᱟᱹ ᱦᱩᱭᱩᱜ ᱠᱟᱱᱟ᱾ ᱦᱟᱱᱮ ᱛᱟᱨᱟ ᱢᱚᱱᱛᱨᱚ ᱯᱟᱴ ᱠᱚ ᱯᱟᱲᱦᱟᱣᱮᱫᱼᱟ ᱠᱚ᱾ ᱟᱪᱪᱷᱟ, ᱪᱮᱫ ᱦᱚᱸ ᱜᱮ ᱵᱟᱝ ᱜᱮ ᱵᱟᱝ? ᱪᱮᱫ ᱯᱮ ᱩᱛᱩ ᱠᱮᱜᱼᱟ, ᱨᱚᱢᱮᱥ ᱵᱟᱥᱠᱮ? ᱵᱟᱝ ᱜᱮ, ᱵᱟᱦᱟ ᱢᱟᱞᱟ, ᱟᱯᱮ ᱯᱮ ᱡᱚᱢ ᱠᱮᱜᱼᱟ ᱥᱮ ᱪᱮᱫ? ᱟᱪᱪᱷᱟ, ᱵᱟᱦᱟ ᱢᱟᱞᱟ, ᱛᱟᱦᱞᱮ ᱟᱢ ᱫᱚ ᱚᱠᱚᱭᱴᱟᱜ ᱠᱟᱱᱟᱢ? ᱦᱩᱰᱤᱧᱤᱡ ᱠᱟᱱᱟᱢ ᱥᱮ ᱢᱟᱨᱟᱝᱤᱡ ᱠᱟᱱᱟᱢ? ᱚᱡᱚᱭ, ᱡᱚᱦᱟᱨ ᱜᱮ᱾ ᱚᱠᱟ ᱠᱷᱚᱱ ᱵᱮᱱ ᱞᱟᱹᱭᱮᱜᱼᱟ, ᱚᱡᱚᱭ? ᱛᱮᱦᱮᱧ ᱫᱚ ᱪᱮᱫ ᱠᱚ, ᱵᱷᱮᱱᱰᱤ ᱟᱞᱩ ᱛᱮᱦᱮᱧ ᱫᱚ᱾ ᱟᱪᱪᱷᱟ, ᱟᱪᱪᱷᱟ, ᱦᱩᱰᱤᱧᱤᱡ ᱠᱟᱱᱟᱢ ᱵᱟᱝ? ᱟᱪᱪᱷᱟ, ᱟᱨ ᱚᱞᱚᱜ ᱯᱟᱲᱦᱟᱣ ᱠᱚᱫᱚ? ᱚᱡᱚᱭ, ᱟᱫᱚ ᱟᱢ ᱫᱚ ᱥᱟᱱᱛᱟᱲᱤ ᱫᱚ ᱵᱟᱢ ᱠᱟᱱᱟ? ᱠᱩᱱᱛᱤᱭᱟ᱾ ᱟᱪᱪᱷᱟ, ᱡᱚᱦᱟᱨ ᱜᱮ᱾ ᱚᱠᱟ ᱠᱷᱚᱱ ᱵᱤᱱ ᱞᱟᱹᱭᱮᱜᱼᱟ? ᱟᱹᱭᱩᱵ ᱵᱮᱲᱟ ᱱᱤᱛᱚᱜ? ᱟᱹᱭᱩᱵ ᱵᱮᱲᱟ ᱱᱤᱛᱚᱜ ᱯᱚᱱᱤᱨ ᱟᱨ ᱯᱩᱨᱤ? ᱨᱚᱢᱮᱥ ᱵᱟᱥᱠᱮ᱾ ᱫᱤᱱᱮᱥ ᱚᱯᱷᱤᱥᱤᱭᱟᱞ, ᱥᱟᱹᱜᱩᱱ ᱫᱟᱨᱟᱢ ᱟᱹᱞᱤᱧᱟᱜ ᱞᱟᱭᱤᱵᱷ ᱥᱴᱨᱤᱢ ᱨᱮ᱾ ᱟᱪᱪᱷᱟ, ᱟᱪᱪᱷᱟ, ᱪᱚᱞᱚ, ᱟᱹᱰᱤ ᱱᱟᱯᱟᱭ ᱠᱟᱛᱷᱟ ᱠᱟᱱᱟ ᱚᱱᱟ ᱦᱚᱸ᱾ ᱧᱟᱢᱚᱜ ᱜᱮᱭᱟ ᱛᱚ᱾ ᱦᱟᱸᱥᱫᱟ ᱵᱚᱭᱮᱥ, ᱟᱞᱮ ᱥᱮᱱ ᱫᱚ ᱥᱠᱚᱞᱟᱨᱥᱤᱯ ᱦᱚᱸ ᱧᱟᱢᱚᱜ ᱜᱮᱭᱟ, ᱥᱴᱟᱭᱯᱷᱮᱱᱰ ᱦᱚᱸ ᱧᱟᱢᱚᱜ ᱜᱮᱭᱟ, ᱪᱮᱫᱟᱜ ᱵᱟᱝ? ᱟᱞᱮ ᱡᱮ ᱱᱚᱜᱼᱚᱭ PhD ᱠᱚᱨᱟᱣ, ᱢᱟᱱᱮ PhD ᱨᱮᱱᱟᱜ, ᱛᱟᱨᱯᱚᱨ ᱱᱚᱜᱼᱚᱭ MA ᱡᱮ ᱠᱚᱨᱟᱣ ᱟᱠᱟᱫ ᱫᱚᱞᱮ, ᱚᱱᱟ ᱨᱮᱱᱟᱜ ᱯᱚᱭᱥᱟ ᱦᱚᱸᱞᱮ ᱧᱟᱢ ᱟᱠᱟᱫᱼᱟ, ST ᱦᱤᱥᱟᱹᱵ ᱛᱮᱦᱚᱸ, ᱥᱠᱚᱞᱟᱨᱥᱤᱯ ᱦᱤᱥᱟᱹᱵ ᱦᱚᱸ, ᱵᱟᱱᱟᱨ ᱜᱮ᱾ ᱦᱤᱱᱫᱤ ᱫᱚ ᱯᱨᱚᱵᱞᱮᱢ ᱢᱮᱱᱟᱜ ᱜᱮ ᱛᱤᱧᱟ᱾ ᱮᱨᱤᱠ, ᱦᱤᱱᱫᱤ ᱞᱟᱹᱭᱛᱮ ᱯᱨᱚᱵᱞᱮᱢ ᱦᱩᱭᱩᱜ ᱜᱮ ᱛᱤᱧᱟ ᱠᱟᱹᱡ᱾ ᱦᱳᱭ, ᱥᱟᱱᱛᱟᱞᱤ ᱠᱟᱹᱱᱟᱹᱧ, ᱮᱨᱤᱠ᱾ ᱟᱪᱪᱷᱟ᱾ ᱩᱢᱩᱞ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱥᱟᱫᱷᱩ ᱵᱟᱵᱟ ᱚᱯᱷᱤᱥᱤᱭᱟᱞ, ᱡᱚᱦᱟᱨ ᱜᱮ᱾ ᱥᱚᱛᱭᱚᱢ ᱢᱤᱥᱨᱟ, ᱡᱚᱦᱟᱨ ᱜᱮ᱾ ᱥᱩᱡᱤᱛ ᱥᱚᱨᱮᱱ, ᱡᱚᱦᱟᱨ ᱜᱮ᱾ ᱥᱩᱡᱤᱛ ᱥᱚᱨᱮᱱ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ ᱟᱹᱰᱤ ᱱᱟᱯᱟᱭ ᱨᱚᱢᱮᱥ ᱵᱟᱥᱠᱮ, ᱟᱹᱰᱤ ᱱᱟᱯᱟᱭ᱾ ᱥᱮᱢ ᱪᱮᱫᱟᱜ? ᱦᱮᱸ, ᱡᱮᱢᱚᱱ ᱦᱩᱭᱩᱜ ᱠᱟᱱᱟ, ᱫᱮᱠᱷᱚ, ᱟᱞᱮ ᱱᱚᱛᱮᱱᱟᱜ ᱳᱭᱮᱥᱴ ᱵᱮᱝᱜᱚᱞ ᱨᱮᱱᱟᱜ ᱮᱰᱩᱠᱮᱥᱚᱱ ᱥᱤᱥᱴᱮᱢ ᱟᱞᱟᱫᱟ ᱜᱮᱭᱟ᱾ ᱟᱞᱮ ᱱᱚᱛᱮᱱᱟᱜ ᱫᱚ ᱡᱮᱢᱚᱱ ᱩᱲᱤᱥᱥᱟ ᱨᱮᱱᱟᱜ ᱟᱵᱟᱨ ᱟᱞᱟᱫᱟ ᱜᱮᱭᱟ, ᱚᱱᱟ ᱫᱤᱥᱚᱢ, ᱢᱟᱱᱮ ᱟᱞᱮᱭᱟᱜ ᱫᱤᱥᱚᱢ ᱚᱲᱟᱜ ᱨᱮᱱᱟᱜ᱾ ᱟᱪᱪᱷᱟ, ᱥᱟᱱᱛᱟᱞᱤ, ᱠᱤᱱᱛᱩ ᱤᱧ ᱦᱤᱱᱫᱤ ᱞᱟᱹᱭᱛᱮ ᱯᱨᱚᱵᱞᱮᱢ ᱦᱩᱭᱩᱜ ᱜᱮᱛᱤᱧᱟ᱾ ᱮᱨᱮᱠ᱾ ᱟᱨ, ᱟᱪᱪᱷᱟ, ᱩᱢᱩᱞ, ᱟᱹᱰᱤ ᱟᱹᱰᱤ ᱱᱟᱯᱟᱭ᱾ ᱪᱮᱫ ᱠᱚᱵᱤᱱ ᱪᱤᱠᱟᱹᱭ ᱜᱮᱭᱟ? ᱡᱷᱟᱲᱠᱷᱚᱸᱰ ᱠᱷᱚᱱ ᱵᱤᱱ ᱞᱟᱹᱭᱮᱜᱼᱟ᱾ ᱥᱟᱹᱫᱷᱩ ᱵᱟᱵᱟ, ᱡᱚᱦᱟᱨ ᱜᱮ᱾ ᱥᱩᱡᱤᱛ ᱥᱚᱨᱮᱱ, ᱟᱹᱰᱤ ᱟᱹᱰᱤ ᱥᱟᱨᱦᱟᱣ᱾ ᱪᱮᱫ ᱠᱚᱵᱤᱱ ᱪᱤᱠᱟᱹᱭ ᱜᱮᱭᱟ? ᱥᱚᱧᱪᱤᱛ, ᱟᱪᱪᱷᱟ, ᱟᱪᱪᱷᱟ᱾ ᱵᱟᱢ ᱞᱟᱹᱭ ᱞᱮᱜᱼᱟ, ᱥᱚᱧᱪᱤᱛ, ᱛᱤᱱᱟᱹᱜ ᱴᱟᱠᱟ ᱨᱮᱱᱟᱜ ᱮᱢ ᱦᱟᱛᱟᱣ ᱠᱮᱜᱼᱟ ᱵᱟᱡᱤ? ᱵᱟᱢ ᱞᱟᱹᱭ ᱞᱮᱫ ᱫᱚ᱾ ᱡᱚᱦᱟᱨ ᱜᱮ, ᱠᱟᱞᱤᱪᱚᱨᱚᱱ᱾ ᱡᱚᱦᱟᱨ ᱜᱮ᱾ ᱥᱚᱨᱦᱟᱭ, ᱟᱪᱪᱷᱟ, ᱱᱤᱵᱟᱹᱭ ᱦᱟᱸᱥᱫᱟ, ᱡᱚᱦᱟᱨ ᱜᱮ᱾ ᱟᱞᱮ ᱫᱚ, ᱫᱟᱫᱟ, ᱟᱞᱮ ᱫᱚ 3 ᱛᱟᱹᱨᱤᱠᱷ ᱞᱮ ᱥᱚᱨᱦᱟᱭᱚᱜ ᱠᱟᱱᱟ, 3 ᱛᱟᱹᱨᱤᱠᱷ᱾ ᱵᱟᱝ ᱜᱮ, ᱥᱟᱹᱫᱷᱩ ᱵᱟᱵᱟ, ᱡᱚᱢ ᱠᱚᱫᱚ ᱱᱤᱛ ᱦᱚᱸ ᱟᱹᱣᱨᱤ ᱦᱩᱭᱩᱜᱼᱟ᱾ ᱵᱟᱝ, ᱱᱚᱛᱮᱱᱟᱜ ᱥᱮᱢᱤᱥᱴᱟᱨ ᱟᱞᱟᱜᱽ ᱜᱮ ᱫᱚ᱾ ᱢᱮᱛᱟᱢ ᱫᱚ, ᱟᱞᱮ ᱫᱚ ᱥᱟᱱᱛᱟᱲ, ᱡᱟᱦᱟᱸ ᱥᱟᱱᱛᱟᱲ ᱠᱷᱟᱹᱛᱤᱨ ᱡᱟᱦᱟᱸ ᱴᱟᱠᱟ ᱯᱩᱭᱥᱟᱹ ᱠᱚ ᱧᱟᱢᱟ, ᱢᱟᱱᱮ ᱟᱵᱚ ᱥᱤᱰᱤᱭᱩᱞ ᱴᱨᱟᱭᱤᱵᱽ ᱠᱷᱟᱹᱛᱤᱨ, ᱚᱱᱟ ᱦᱚᱸ ᱥᱴᱟᱭᱯᱮᱱᱰ, ᱚᱱᱟ ᱦᱚᱸ ᱧᱟᱢᱚᱜ ᱜᱮᱭᱟ᱾ ᱥᱠᱚᱞᱟᱨᱥᱤᱯ, ᱵᱳᱭ ᱠᱤᱨᱤᱧ ᱠᱷᱟᱹᱛᱤᱨ ᱱᱚᱣᱟ ᱦᱚᱸᱢ ᱧᱟᱢᱟ᱾ ᱟᱞᱮ ᱫᱚ ᱧᱟᱢ ᱜᱮᱭᱟᱞᱮ, ᱡᱮᱢᱚᱱ ᱟᱞᱮ ᱫᱚ ᱠᱞᱟᱥ 5 ᱠᱷᱚᱱ ᱞᱮ ᱧᱟᱢ ᱟᱹᱜᱩ ᱟᱠᱟᱫᱼᱟ, ᱱᱚᱜᱼᱚᱭ ᱛᱚᱨᱟ MA ᱠᱚᱦᱚᱸ ᱞᱮ ᱠᱚᱢᱯᱞᱤᱴ ᱠᱮᱜᱼᱟ, ᱛᱚ ᱱᱤᱭᱟᱹ ᱠᱚ ᱨᱮᱱᱟᱜ ᱦᱚᱸ ᱯᱩᱭᱥᱟᱹ ᱞᱮ ᱧᱟᱢ ᱟᱠᱟᱫᱼᱟ᱾ ᱛᱟᱨᱯᱚᱨ ᱱᱤᱛᱚᱜ PhD ᱨᱮᱱᱟᱜ ᱡᱮᱴᱟᱢ ᱠᱚᱨᱟᱣᱟ, ᱚᱱᱟ ᱨᱮᱱᱟᱜ ᱯᱩᱭᱥᱟᱹ ᱦᱚᱸᱢ ᱧᱟᱢ ᱫᱚ, ᱚᱱᱟ ᱫᱚ ᱟᱢ ᱥᱚᱨᱠᱟᱨᱮ ᱮᱢᱟᱢᱟᱭ ᱥᱮ᱾ ᱵᱳᱭ ᱠᱷᱟᱛᱟ ᱛᱚ ᱩᱱᱟᱹᱜ ᱟᱨ ᱱᱤᱡᱮᱨᱟᱜ ᱴᱟᱠᱟ ᱛᱮᱫᱚ ᱵᱟᱢ ᱦᱟᱛᱟᱣ ᱫᱟᱲᱮᱭᱟᱜᱼᱟ᱾ ᱛᱚ ᱚᱱᱟ ᱴᱟᱠᱟ ᱥᱚᱨᱠᱟᱨ ᱡᱚᱠᱷᱚᱱ ᱟᱢ ᱡᱩᱫᱤ ᱩᱱᱟᱹᱜ ᱯᱷᱮᱥᱤᱞᱤᱴᱤ ᱮᱢᱟᱢ ᱠᱟᱱᱟ, ᱟᱢ ᱪᱮᱫᱟᱜ ᱮᱢ ᱟᱲᱟᱜ ᱜᱤᱰᱤ ᱠᱟᱜᱼᱟ? ᱡᱚᱦᱟᱨ ᱜᱮ᱾ ᱥᱨᱤᱡᱚᱱ ᱯᱟᱹᱨᱥᱤ, ᱡᱚᱦᱟᱨ ᱜᱮ᱾ ᱱᱤᱛ ᱫᱚ ᱟᱞᱚᱵᱤᱱ ᱵᱟᱹᱦᱩᱣᱟᱹᱧᱟ, ᱟᱯᱟᱛᱚᱛᱚ ᱱᱤᱛ ᱦᱚᱸ ᱵᱟᱹᱦᱩ ᱯᱚᱡᱤᱥᱚᱱ ᱨᱮᱫᱚ ᱟᱹᱣᱨᱤᱧ ᱪᱟᱞᱟᱜᱼᱟ᱾ ᱵᱟᱹᱦᱩ ᱯᱚᱡᱤᱥᱚᱱ ᱨᱮᱫᱚ ᱟᱹᱣᱨᱤᱧ ᱪᱟᱞᱟᱜᱼᱟ ᱱᱤᱛ ᱦᱚᱸ᱾ ᱥᱨᱤᱡᱚᱱ᱾ ᱟᱪᱪᱷᱟ, ᱫᱮᱵᱽᱱᱟᱛᱷ ᱢᱩᱨᱢᱩ, ᱥᱟᱹᱜᱩᱱ ᱥᱚᱨᱦᱟᱭ᱾ ᱳᱠᱮ, ᱵᱟᱦᱟ ᱢᱟᱞᱟ, ᱟᱨᱚ ᱦᱤᱡᱩᱜ ᱛᱟᱵᱚᱱ ᱯᱮ ᱱᱟᱜ᱾ ᱟᱪᱪᱷᱟ, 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 ᱪᱚᱞᱚ, ᱪᱚᱞᱚ᱾ ᱟᱯᱮ ᱫᱚ ᱵᱟᱯᱮ ᱧᱟᱢ ᱜᱮᱭᱟ? ᱦᱟᱸᱥᱫᱟ ᱵᱚᱭᱮᱥ, ᱟᱯᱮ ᱫᱚ ᱵᱟᱯᱮ ᱧᱟᱢ ᱜᱮᱭᱟ ᱯᱩᱭᱥᱟᱹ ᱠᱚᱫᱚ? ᱥᱠᱚᱞᱟᱨᱥᱤᱯ ᱠᱚ, ᱱᱤᱭᱟᱹ ᱠᱚᱫᱚ ᱵᱟᱯᱮ ᱧᱟᱢ ᱜᱮᱭᱟ? ᱛᱟᱨᱯᱚᱨ ST ᱨᱮᱱᱟᱜ ᱱᱚᱣᱟ ᱥᱴᱟᱭᱯᱮᱱᱰ ᱠᱚ, ᱱᱤᱭᱟᱹ ᱠᱚᱫᱚ ᱵᱟᱯᱮ ᱧᱟᱢ ᱜᱮᱭᱟ? ᱢᱚᱝᱜᱚᱞ ᱥᱚᱨᱮᱱ, ᱡᱚᱦᱟᱨ ᱜᱮ᱾ ᱚᱠᱟ ᱠᱷᱚᱱ ᱵᱤᱱ ᱞᱟᱹᱭᱮᱜᱼᱟ? ᱟᱹᱣᱨᱤ ᱵᱤᱱ, ᱢᱟᱱᱮ ᱱᱤᱛ ᱦᱚᱸ ᱵᱚᱣᱫᱤ ᱫᱚ ᱟᱹᱣᱨᱤᱧ ᱦᱩᱭᱩᱜᱼᱟ, ᱦᱳᱭ ᱥᱮ? ᱟᱨ ᱴᱟᱭᱤᱢ ᱦᱩᱭ ᱞᱮᱱ ᱜᱮ ᱚᱵᱚᱥᱥᱳᱭ ᱛᱚᱠᱷᱚᱱ ᱫᱚ ᱱᱟᱜ ᱵᱚᱣᱫᱤ ᱦᱚᱦᱚᱣᱟᱹᱧ ᱯᱮ᱾ ᱱᱤᱛᱚᱜ ᱫᱚ ᱢᱟᱹᱭ ᱠᱟᱛᱮ ᱜᱮ ᱦᱚᱦᱚᱣᱟᱹᱧ ᱛᱟᱵᱚ ᱯᱮ, ᱵᱟ ᱢᱟᱨᱟᱝ ᱢᱟᱹᱭ᱾ ᱛᱚ ᱥᱟᱱᱛᱟᱲ ᱜᱮᱛᱚᱧ ᱞᱟᱹᱭᱮᱜᱼᱟ, ᱟᱹᱫᱤᱵᱟᱹᱥᱤ ᱜᱮᱛᱚᱧ ᱞᱟᱹᱭᱮᱜᱼᱟ᱾ ᱤᱨᱟᱠ᱾ ᱟᱪᱪᱷᱟ, ᱚᱲᱟᱜ ᱨᱮ ᱟᱨ ᱚᱠᱚᱭ ᱠᱚ ᱢᱮᱱᱟᱜ ᱠᱚᱣᱟ? ᱥᱩᱡᱤᱛ ᱥᱚᱨᱮᱱ, ᱥᱟᱹᱜᱩᱱ ᱥᱚᱨᱦᱟᱭ, ᱢᱚᱝᱜᱚᱞ ᱥᱚᱨᱮᱱ, ᱚᱠᱟ ᱠᱷᱚᱱ ᱵᱤᱱ ᱞᱟᱹᱭᱮᱜᱼᱟ? ᱟᱪᱪᱷᱟ, ᱵᱩᱨᱩ ᱫᱤᱥᱚᱢ, ᱟᱹᱰᱤ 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 ᱨᱟᱹᱥᱠᱟᱹ ᱞᱤᱧ ᱵᱩᱡᱷᱟᱹᱣ ᱠᱮᱜᱼᱟ ᱡᱮ ᱱᱚᱣᱟ ᱠᱟᱛᱷᱟ ᱵᱤᱱ ᱢᱮᱛᱟᱫ ᱞᱤᱧᱟ, ᱟᱹᱰᱤ ᱨᱟᱹᱥᱠᱟᱹ ᱜᱮ᱾ ᱪᱚᱞᱚ, ᱯᱟᱛᱲᱟ ᱯᱤᱴᱷᱟᱹ ᱠᱚ ᱵᱟᱝ? ᱠᱩᱞᱦᱤ ᱫᱚ ᱴᱤᱠᱚᱱ, ᱡᱚᱦᱟᱨ ᱜᱮ᱾ ᱴᱤᱠᱚᱱ, ᱚᱠᱟ ᱠᱷᱚᱱᱮᱢ ᱞᱟᱹᱭᱮᱜᱼᱟ? ᱟᱹᱫᱤᱵᱟᱹᱥᱤ ᱛᱮᱫᱚᱧ ᱞᱟᱹᱭᱮᱫ ᱫᱚ, ᱥᱟᱱᱛᱟᱞᱤ ᱟᱹᱫᱤᱵᱟᱹᱥᱤ, ᱟᱫᱚ ᱪᱮᱫ ᱤᱧ ᱞᱟᱹᱭᱮᱜᱼᱟ? ᱤᱨᱟᱠ᱾ ᱪᱮᱫᱟᱜ ᱵᱟᱝᱜᱮ ᱡᱷᱟᱲᱠᱷᱚᱸᱰ, ᱥᱟᱹᱨᱤ ᱠᱟᱛᱷᱟ ᱵᱚᱞᱛᱮ ᱜᱮᱞᱮ, ᱩᱢᱩᱞ, ᱢᱟᱱᱮ ᱡᱷᱟᱲᱠᱷᱚᱸᱰ ᱫᱤᱥᱚᱢ ᱫᱚ ᱟᱹᱞᱤᱧᱟᱜ, ᱢᱟᱱᱮ ᱪᱮᱫ, ᱟᱹᱰᱤ ᱨᱟᱹᱥᱠᱟᱹ ᱜᱮᱞᱤᱧ ᱵᱩᱡᱷᱟᱹᱣᱟ᱾ ᱫᱮᱠᱷᱳ, ᱩᱱᱟᱹᱜ, ᱪᱮᱫ ᱞᱟᱹᱭᱟ, ᱯᱟᱦᱟᱲ ᱠᱚ ᱢᱮᱱᱟᱜᱼᱟ ᱟᱹᱱᱤᱡ, ᱱᱚᱫᱤ ᱠᱚ ᱢᱮᱱᱟᱜᱼᱟ ᱟᱹᱱᱤᱡ, ᱯᱞᱟᱥ ᱩᱱᱟᱹᱜ ᱥᱮᱬᱟ, ᱢᱟᱱᱮ ᱪᱮᱫ ᱞᱟᱹᱭᱟ, ᱫᱟᱨᱮ ᱥᱟᱠᱟᱢ ᱠᱚᱦᱚᱸ ᱢᱮᱱᱟᱜᱼᱟ ᱟᱹᱱᱤᱡ, ᱡᱮᱴᱟ ᱟᱹᱰᱤ, ᱢᱟᱱᱮ, ᱵᱩᱨᱩᱢ ᱫᱮᱡᱚᱜᱼᱟ, ᱱᱤᱭᱟᱹ ᱠᱚ ᱡᱟᱭᱜᱟ ᱢᱮᱱᱟᱜᱼᱟ ᱟᱹᱱᱤᱡ ᱛᱮ ᱱᱚᱣᱟ ᱠᱚ ᱡᱟᱭᱜᱟ ᱫᱚ ᱤᱧ ᱫᱚᱢᱮᱧ ᱠᱩᱥᱤᱭᱟᱜ ᱜᱮᱭᱟ᱾ ᱞᱟᱪᱷᱩ ᱦᱮᱢᱵᱨᱚᱢ, ᱡᱚᱦᱟᱨ ᱜᱮ᱾ ᱟᱪᱪᱷᱟ, ᱥᱩᱡᱤᱛ ᱥᱚᱨᱮᱱ, ᱤᱧᱟᱹᱜ ᱯᱷᱮᱢᱮᱞᱤ ᱨᱮᱫᱚ 10 ᱡᱚᱱ ᱪᱮᱛᱟᱱ ᱨᱮ ᱢᱮᱢᱵᱟᱨ ᱢᱮᱱᱟᱜ ᱠᱚᱣᱟ᱾ ᱢᱚᱝᱜᱚᱞ ᱥᱚᱨᱮᱱ, ᱞᱟᱹᱭ ᱵᱤᱱ, ᱚᱠᱟ ᱠᱷᱚᱱ ᱵᱤᱱ ᱞᱟᱹᱭᱮᱜᱼᱟ? ᱵᱟᱹᱵᱤᱱ ᱞᱟᱹᱭ ᱞᱮᱜᱼᱟ᱾ ᱢᱟᱱᱮ ᱨᱚᱢᱮᱥ ᱵᱟᱥᱠᱮ, ᱢᱟᱱᱮ ᱤᱧ ᱨᱤᱱ ᱥᱮᱨᱟ ᱠᱩᱡ ᱢᱮᱱᱟᱜ ᱠᱚᱣᱟ ᱥᱮ ᱵᱟᱝ ᱜᱮ, ᱵᱟᱝ? ᱤᱧ ᱠᱷᱚᱱ ᱫᱚ ᱥᱮᱨᱟ ᱠᱩᱡ ᱫᱚ ᱵᱟᱹᱪᱩᱜ ᱠᱚᱣᱟ, ᱡᱷᱚᱛᱚ ᱤᱧ ᱠᱷᱚᱱ ᱦᱩᱰᱤᱧ ᱠᱩᱡ ᱢᱮᱱᱟᱜ ᱠᱚᱣᱟ᱾ ᱳᱠᱮ ᱥᱚᱧᱡᱤᱛ, ᱵᱟᱢ ᱞᱟᱹᱭ ᱞᱮᱜᱼᱟ ᱛᱤᱱᱟᱹᱜ ᱴᱟᱠᱟ ᱨᱮᱱᱟᱜ ᱮᱢ ᱦᱟᱛᱟᱣ ᱠᱮᱜᱼᱟ? ᱛᱤᱱᱟᱹᱜ ᱴᱟᱠᱟᱢ ᱩᱲᱟᱹᱣ ᱠᱮᱜᱼᱟ? ᱵᱟᱢ ᱞᱟᱹᱭ ᱞᱮᱜᱼᱟ ᱥᱚᱧᱡᱤᱛ? ᱟᱭ ᱨᱮ ᱠᱚᱯᱟᱞ᱾ ᱢᱟ᱾ ᱫᱩ ᱪᱟᱞᱟᱜ ᱢᱮ, ᱱᱤᱛᱚᱜ ᱤᱭᱟᱹᱭ ᱢᱮ᱾ ᱟᱪᱪᱷᱟ, ᱦᱮᱸ, ᱦᱮᱸ, ᱴᱟᱭᱤᱢ ᱨᱮ ᱵᱟᱝ? ᱢᱟᱱᱮ ᱤᱧᱟᱹᱜ ᱡᱟᱦᱟᱸ ᱴᱟᱭᱤᱢ ᱨᱮ, ᱫᱮᱠᱷᱚ, ᱴᱟᱭᱤᱢ ᱨᱮ ᱟᱹᱜᱩ ᱠᱷᱟᱹᱛᱤᱨ ᱫᱚ ᱱᱤᱛᱚᱜ ᱫᱚ ᱟᱯᱟᱛᱚᱛᱚ ᱡᱟᱦᱟᱸ ᱤᱧᱟᱹᱜ ᱴᱟᱭᱤᱢ ᱢᱮᱱᱟᱜ ᱟᱹᱱᱤᱡ, ᱚᱱᱟ ᱴᱟᱭᱤᱢ ᱨᱮᱜᱮ ᱤᱧ ᱫᱚ ᱞᱟᱭᱤᱵᱷ ᱤᱧ ᱦᱤᱡᱩᱜ ᱜᱮᱭᱟ᱾ ᱵᱟᱴ ᱱᱤᱛᱚᱜ ᱫᱚ ᱱᱤᱭᱟᱹ ᱠᱚᱭ ᱫᱤᱱ ᱤᱧ ᱢᱟᱲᱟᱝ ᱨᱮᱜᱮᱧ ᱞᱟᱹᱭ ᱠᱟᱜᱼᱟ, ᱱᱤᱛᱚᱜ ᱵᱟᱹᱧ ᱦᱤᱡᱩᱜ ᱠᱟᱱ ᱛᱟᱦᱮᱸᱫ ᱮ ᱠᱟᱨᱚᱱ ᱛᱮ, ᱡᱮᱦᱮᱛᱩ ᱱᱤᱛᱚᱜ ᱫᱚ ᱯᱩᱡᱟᱹ ᱯᱟᱴ ᱠᱚ ᱪᱟᱹᱞᱩᱜ ᱠᱟᱱᱟ, ᱚᱱᱟ ᱠᱷᱟᱹᱛᱤᱨ ᱟᱨ ᱥᱮᱨᱮᱧ ᱠᱷᱟᱹᱞᱤ ᱪᱟᱹᱞᱩ ᱠᱟᱜᱼᱟ ᱠᱚ, ᱱᱚᱣᱟ ᱫᱚ ᱵᱤᱨᱚᱠᱛᱚ ᱠᱚᱨ ᱜᱤᱧ ᱵᱩᱡᱷᱟᱹᱣᱟ, ᱚᱱᱟ ᱠᱷᱟᱹᱛᱤᱨ ᱟᱨ ᱪᱮᱫ ᱫᱚ ᱵᱟᱝ ᱜᱮ᱾ ᱟᱪᱪᱷᱟ, ᱡᱚᱦᱟᱨ ᱜᱮ ᱵᱤᱡᱚᱭ ᱠᱩᱢᱟᱨ᱾ ᱵᱟᱹᱧ ᱵᱩᱡᱷᱟᱹᱣ ᱞᱮᱜᱼᱟ ᱨᱚᱢᱮᱥ ᱵᱟᱥᱠᱮ᱾ SKM ᱡᱚᱦᱟᱨ ᱜᱮ᱾ ᱟᱪᱪᱷᱟ, ᱥᱤᱝᱜᱩ ᱴᱩᱰᱩ ᱡᱚᱦᱟᱨ ᱜᱮ, ᱚᱠᱟ ᱠᱷᱚᱱ ᱵᱤᱱ ᱞᱟᱹᱭᱮᱜᱼᱟ? ᱥᱟᱫᱮᱵ ᱴᱩᱰᱩ, ᱥᱟᱹᱨᱤ ᱠᱟᱛᱷᱟ ᱵᱚᱞᱛᱮ ᱜᱮᱞᱮ ᱫᱚ ᱚᱞᱪᱤᱠᱤ ᱫᱚ ᱡᱟᱥᱴ ᱟᱹᱞᱤᱧᱟᱜ ᱥᱤᱜᱽᱱᱮᱪᱟᱨ ᱴᱩᱠᱩ ᱞᱤᱧ ᱵᱟᱰᱟᱭᱟ᱾ ᱵᱟᱫ ᱵᱟᱹᱠᱤ ᱦᱚᱲ ᱞᱮᱠᱟ ᱵᱟᱹᱞᱤᱧ ᱞᱟᱹᱭᱟ ᱡᱮ ᱟᱹᱞᱤᱧ ᱫᱚ ᱯᱩᱨᱟᱹᱴᱟ ᱜᱮᱞᱤᱧ ᱵᱟᱰᱟᱭ ᱜᱮᱭᱟ ᱚᱞᱪᱤᱠᱤ, ᱵᱟᱝ ᱜᱮ, ᱩᱱᱟᱹᱜ ᱟᱸᱴ ᱫᱚ ᱵᱟᱹᱞᱤᱧ ᱵᱟᱰᱟᱭ ᱜᱮᱭᱟ᱾ ᱡᱟᱥᱴ ᱟᱹᱞᱤᱧᱟᱜ ᱥᱤᱜᱽᱱᱮᱪᱟᱨ ᱴᱩᱠᱩ, ᱤᱱᱟᱹ ᱴᱩᱠᱩ ᱜᱮᱞᱤᱧ ᱵᱟᱰᱟᱭᱟ ᱚᱞᱪᱤᱠᱤ ᱛᱮ, ᱵᱟᱫ ᱵᱟᱹᱠᱤ ᱫᱚ ᱩᱱᱟᱹᱜ ᱟᱸᱴ ᱫᱚ ᱵᱟᱹᱞᱤᱧ ᱪᱮᱫ ᱟᱠᱟᱜᱼᱟ᱾ ᱳᱠᱮ ᱵᱟᱦᱟ ᱢᱟᱞᱟ, ᱟᱨᱚ ᱦᱤᱡᱩᱜ ᱛᱟᱵᱚ ᱯᱮ ᱱᱟᱜ᱾ ᱳᱢ ᱱᱚᱢᱚ ᱥᱤᱵᱟᱭ, ᱦᱚᱢ ᱤᱭᱟᱹ ᱠᱟᱞᱤ ᱚᱱᱠᱟ ᱠᱚ ᱞᱟᱹᱭ ᱠᱟᱜ ᱛᱮ᱾ ᱵᱟᱹᱦᱩ ᱵᱟᱹᱧ ᱯᱟᱨᱣᱟ ᱞᱮᱜᱼᱟ ᱢᱮᱱᱛᱮ ᱫᱚ᱾ ᱚᱱᱟ ᱫᱚ ᱟᱵᱟᱨ ᱪᱮᱫ? ᱚᱱᱟ ᱫᱚ ᱟᱵᱟᱨ ᱪᱮᱫ? ᱥᱨᱤᱡᱚᱱ ᱯᱟᱹᱨᱥᱤ, ᱚᱠᱟ ᱠᱷᱚᱱᱮᱢ ᱞᱟᱹᱭᱮᱜᱼᱟ? ᱟᱨ ᱟᱪᱪᱷᱟ, ᱵᱟᱹᱦᱩ ᱵᱟᱢ ᱯᱩᱨᱟᱹᱣ ᱞᱮᱜᱼᱟ ᱵᱟ? ᱟᱪᱪᱷᱟ, ᱟᱪᱪᱷᱟ, ᱥᱨᱤᱡᱚᱱ ᱯᱟᱹᱨᱥᱤ, ᱡᱷᱚᱛᱚ ᱦᱚᱲᱟᱜ ᱢᱤᱫᱴᱟᱝ ᱱᱤᱭᱟᱹ ᱠᱟᱛᱷᱟ ᱜᱤᱧ ᱞᱟᱹᱭᱮᱜᱼᱟ, ᱟᱢ ᱡᱟᱦᱟᱸ ᱠᱟᱛᱷᱟᱢ ᱞᱟᱹᱭ ᱠᱟᱜᱼᱟ, ᱛᱚ ᱚᱱᱟ ᱫᱚ ᱪᱮᱫ ᱩᱫᱽᱫᱮᱥᱥᱚ ᱛᱮ ᱱᱟᱜ ᱮᱢ ᱞᱟᱹᱭ ᱠᱟᱜᱼᱟ, ᱮᱠᱢᱟᱛᱨᱚ ᱚᱱᱟ ᱫᱚ ᱟᱢ ᱜᱮᱢ ᱵᱟᱲᱟᱭᱟ᱾ ᱛᱚᱵᱮ ᱤᱧ ᱫᱚ ᱱᱤᱭᱟᱹ ᱠᱟᱛᱷᱟᱧ ᱞᱟᱹᱭᱟ ᱡᱮ ᱡᱷᱚᱛᱚ ᱦᱚᱲᱟᱜ ᱢᱤᱫᱴᱟᱝ ᱴᱟᱭᱤᱢ ᱴᱮᱵᱤᱞ ᱛᱟᱦᱮᱱᱟ, ᱛᱚ ᱚᱱᱟ ᱴᱟᱭᱤᱢ ᱴᱮᱵᱤᱞ ᱨᱮᱜᱮ ᱠᱚᱨᱟᱣ ᱦᱩᱭᱩᱜᱼᱟ, ᱦᱮᱸ ᱥᱮ? ᱥᱨᱤᱡᱚᱱ ᱯᱟᱹᱨᱥᱤ᱾ ᱢᱟᱱᱮ, ᱟᱪᱪᱷᱟ, ᱦᱟᱸᱥᱫᱟ ᱵᱚᱭᱮᱥ, ᱢᱟᱱᱮ, ᱱᱤᱭᱟᱹ ᱠᱚ ᱞᱟᱹᱭ ᱦᱚᱪᱚᱭᱮᱫ ᱟᱢ, ᱢᱟᱱᱮ ᱦᱩᱭᱩᱜ ᱠᱟᱱᱟ, ᱟᱯᱮ ᱡᱟᱦᱟᱸ ᱥᱟᱭᱤᱰ ᱨᱮ, ᱢᱟᱱᱮ, ᱡᱷᱟᱲᱠᱷᱚᱸᱰ ᱨᱮ ᱟᱨ ᱡᱟᱢᱥᱮᱫᱽᱯᱩᱨ ᱨᱮ, ᱢᱟᱱᱮ, ᱟᱞᱮ ᱱᱚᱛᱮ ᱨᱤᱱ ᱥᱴᱩᱰᱮᱱᱴ, ᱢᱟᱱᱮ, ᱟᱯᱮᱭᱟᱜ ᱡᱟᱢᱥᱮᱫᱽᱯᱩᱨ ᱨᱮ ᱡᱮ ᱥᱠᱚᱞᱟᱨᱥᱤᱯ ᱵᱟᱠᱚ ᱧᱟᱢ ᱜᱮᱭᱟ, ᱱᱤᱭᱟᱹ ᱠᱟᱛᱷᱟᱢ ᱞᱟᱹᱭ ᱦᱚᱪᱚᱭᱮᱫᱼᱟ? ᱵᱟᱹᱧ ᱵᱩᱡᱷᱟᱹᱣ ᱞᱮᱫ ᱛᱟᱢᱟ ᱱᱟᱜ, ᱦᱟᱸᱥᱫᱟ ᱵᱚᱭᱮᱥ, ᱴᱷᱤᱠ᱾ ᱟᱪᱪᱷᱟ, ᱥᱩᱡᱤᱛ, ᱵᱟᱹᱧ ᱵᱩᱡᱷᱟᱹᱣ ᱞᱮᱫ ᱛᱟᱢᱟ, ᱪᱮᱫ ᱮᱢ ᱞᱟᱹᱭ ᱠᱮᱜᱼᱟ? ᱥᱩᱡᱤᱛ᱾ ᱦᱮᱸ, ᱪᱮᱫᱟᱜ ᱵᱟᱝ ᱜᱮ? ᱯᱷᱮᱢᱮᱞᱤ ᱦᱩᱭᱩᱜ ᱠᱟᱱᱟ ᱯᱷᱟᱥᱴ᱾ ᱥᱩᱡᱤᱛ ᱥᱚᱨᱮᱱ, ᱯᱷᱮᱢᱮᱞᱤ ᱦᱩᱭᱩᱜ ᱠᱟᱱᱟ ᱯᱷᱟᱥᱴ᱾ ᱩᱱᱠᱩ ᱜᱮ, ᱟᱨ ᱩᱱᱠᱩ ᱨᱮᱦᱚᱸ ᱵᱷᱟᱹᱜᱤ ᱦᱚᱸ ᱩᱱᱠᱩ ᱜᱮ, ᱢᱚᱱᱫᱚ ᱦᱚᱸ ᱩᱱᱠᱩ ᱜᱮ, ᱦᱮᱸ ᱥᱮ? ᱛᱚ ᱞᱟᱭᱤᱯᱷ ᱴᱟᱭᱤᱢ ᱩᱱᱠᱩ ᱫᱚᱠᱚ ᱛᱟᱦᱮᱱᱟᱠᱚ, ᱵᱟᱫ ᱵᱟᱹᱠᱤ ᱦᱚᱲ ᱫᱚ ᱩᱱᱠᱩ ᱫᱚ ᱢᱟᱱᱮ ᱞᱟᱭᱤᱯᱷ ᱴᱟᱭᱤᱢ ᱫᱚ ᱵᱟᱠᱚ ᱛᱟᱦᱮᱱᱟᱠᱚ᱾ ᱡᱚᱦᱟᱨ ᱜᱮ, ᱱᱤᱢᱟᱨ᱾ ᱨᱚᱛᱚᱱ ᱢᱟᱱᱰᱤ, ᱡᱚᱦᱟᱨ ᱜᱮ᱾ SKM, ᱥᱟᱹᱜᱩᱱ ᱥᱚᱨᱦᱟᱭ᱾ ᱞᱟᱹᱭ ᱵᱤᱱ, ᱪᱮᱫ ᱞᱮᱠᱟ ᱢᱮᱱᱟᱜ ᱵᱤᱱᱟ? ᱵᱟᱹᱵᱤᱱ ᱞᱟᱹᱭ ᱞᱮᱜᱼᱟ᱾ ᱟᱪᱪᱷᱟ, ᱵᱤᱡᱚᱭ ᱠᱩᱢᱟᱨ, ᱟᱹᱞᱤᱧ ᱡᱟᱦᱟᱸ ᱡᱟᱭᱜᱟ ᱨᱮ ᱢᱮᱱᱟᱜ ᱞᱤᱧᱟ, ᱱᱚᱣᱟ ᱫᱚ ᱦᱩᱭᱩᱜ ᱠᱟᱱᱟ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ, ᱟᱨ ᱟᱹᱞᱤᱧᱟᱜ ᱫᱤᱥᱚᱢ ᱚᱲᱟᱜ ᱫᱚ ᱦᱩᱭᱩᱜ ᱠᱟᱱᱟ ᱩᱲᱤᱥᱥᱟ᱾ ᱥᱤᱫᱚ ᱢᱟᱱᱰᱤ, ᱡᱟᱦᱟᱸ ᱠᱟᱛᱷᱟᱧ ᱞᱟᱹᱭ ᱠᱮᱜᱼᱟ, ᱱᱚᱣᱟ ᱦᱚᱸ ᱥᱮᱢ ᱡᱤᱱᱤᱥ ᱜᱮ᱾ ᱢᱟᱱᱮ ᱚᱲᱟᱜ ᱫᱚ ᱦᱩᱭᱩᱜ ᱠᱟᱱ ᱛᱟᱹᱞᱤᱧᱟ ᱱᱤᱛᱚᱜ ᱡᱟᱦᱟᱸ ᱡᱟᱭᱜᱟ ᱨᱮ ᱢᱮᱱᱟᱜ ᱞᱤᱧᱟ, ᱱᱚᱣᱟ ᱫᱚ ᱳᱭᱮᱥᱴ ᱵᱮᱝᱜᱚᱞ ᱠᱟᱱᱟ, ᱟᱨ ᱫᱤᱥᱚᱢ ᱚᱲᱟᱜ ᱫᱚ ᱩᱲᱤᱥᱥᱟ᱾ ᱦᱮᱯᱤ ᱫᱤᱣᱟᱞᱤ, ᱱᱮᱢᱟᱨ᱾ ᱥᱩᱡᱤᱛ ᱥᱚᱨᱮᱱ, ᱵᱷᱤᱰᱤᱭᱳ ᱠᱚᱫᱚ ᱵᱚᱞᱛᱮ ᱪᱮᱫ ᱵᱷᱤᱰᱤᱭᱳ? ᱤᱧ ᱢᱟ ᱵᱷᱤᱰᱤᱭᱳ ᱠᱚ ᱵᱟᱹᱧ ᱠᱚᱨᱟᱣ ᱠᱟᱜᱼᱟ᱾ ᱛᱚ ᱱᱚᱜᱼᱚᱭ ᱛᱚᱨᱟ ᱟᱯᱮ ᱠᱚ ᱥᱟᱞᱟᱜ ᱞᱟᱭᱤᱵᱷ ᱵᱷᱤᱰᱤᱭᱳ ᱯᱞᱟᱥ ᱵᱞᱚᱜ ᱵᱷᱤᱰᱤᱭᱳᱧ ᱟᱲᱟᱜ ᱠᱟᱜᱼᱟ, ᱥᱚᱨᱴ ᱵᱷᱤᱰᱤᱭᱳᱧ ᱟᱲᱟᱜ ᱠᱟᱜᱼᱟ᱾ ᱟᱪᱪᱷᱟ, ᱟᱪᱪᱷᱟ, ᱨᱚᱢᱮᱥ ᱵᱟᱥᱠᱮ, ᱢᱟᱢᱟ ᱛᱟᱠᱚᱣᱟᱜ ᱟᱹᱛᱩ ᱫᱤᱥᱚᱢ ᱫᱚ ᱦᱩᱭᱩᱜ ᱠᱟᱱᱟ, ᱡᱮᱴᱟ ᱠᱟᱞᱭᱟᱱᱤ ᱯᱮ ᱟᱸᱡᱚᱢ ᱟᱠᱟᱫᱼᱟ, ᱠᱟᱞᱭᱟᱱᱤ 5 ᱱᱚᱢᱵᱚᱨ, ᱛᱚ ᱚᱱᱟ ᱫᱚ ᱦᱩᱭᱩᱜ ᱠᱟᱱᱟ ᱯᱷᱮᱢᱟᱥ ᱯᱞᱮᱥ ᱠᱟᱱᱟ᱾ ᱛᱚ ᱚᱱᱟ ᱩᱱ ᱢᱟᱨᱟᱝ ᱨᱟᱹᱥᱤ ᱟᱹᱛᱩ, ᱛᱚ ᱚᱱᱟ ᱟᱹᱛᱩ ᱨᱮᱫᱚ ᱦᱩᱭᱩᱜ ᱠᱟᱱᱟ ᱤᱧᱟᱹᱜ ᱢᱟᱢᱟ ᱚᱲᱟᱜ᱾ ᱚᱱᱟ ᱢᱟ ᱤᱧ ᱦᱚᱸ ᱵᱟᱹᱧ ᱵᱟᱲᱟᱭᱟ ᱪᱤᱞᱤ ᱯᱟᱹᱨᱥᱤ ᱠᱟᱱᱟ ᱠᱚ, ᱡᱟᱥᱴ ᱠᱟᱱᱟ ᱠᱚ, ᱢᱤᱫᱴᱟᱝ ᱢᱟᱱᱰᱤ ᱠᱟᱱᱟ ᱠᱚ, ᱤᱱᱟᱹᱜᱮ᱾ ᱵᱚᱛᱚᱨᱮᱱᱟᱹᱧ ᱡᱮ ᱚᱠᱟ ᱛᱮᱫᱚ ᱴᱟᱴᱠᱟ ᱜᱮ᱾ ᱵᱟᱨᱤᱞ ᱢᱟᱹᱡᱷᱤ, ᱡᱚᱦᱟᱨ ᱜᱮ᱾ ᱨᱟᱵᱟᱝ ᱫᱤᱱ, ᱡᱚᱦᱟᱨ ᱜᱮ᱾ ᱤᱧ ᱫᱚ ᱱᱟᱯᱟᱭ ᱨᱮᱜᱮ ᱢᱤᱱᱟᱹᱧᱟ, ᱟᱯᱮ ᱠᱚ ᱪᱮᱫ ᱞᱮᱠᱟ ᱢᱮᱱᱟᱜ ᱯᱮᱭᱟ? ᱥᱤᱫᱩ ᱢᱟᱱᱰᱤ, ᱟᱹᱞᱤᱧ ᱫᱚ ᱟᱯᱟᱛᱚᱛᱚ ᱱᱤᱛᱚᱜ ᱥᱤᱝᱜᱮᱞ ᱜᱮᱭᱟᱞᱤᱧ᱾ ᱥᱚᱱᱟᱛᱚᱱ ᱚᱯᱷᱤᱥᱤᱭᱟᱞ, ᱡᱚᱦᱟᱨ ᱜᱮ᱾ ᱵᱞᱚᱜ ᱵᱷᱤᱰᱤᱭᱳ ᱠᱚ, ᱥᱤᱫᱩ ᱢᱟᱱᱰᱤ, ᱢᱟᱱᱮ ᱵᱞᱚᱜ ᱵᱷᱤᱰᱤᱭᱳ ᱠᱚᱦᱚᱸ ᱠᱟᱹᱴᱤᱡ ᱧᱮᱞ ᱛᱟᱵᱚ ᱯᱮ ᱥᱮ᱾ ᱛᱟᱦᱞᱮ ᱠᱷᱟᱱ ᱜᱮᱛᱚ ᱯᱮ ᱵᱩᱡᱷᱟᱹᱣᱟ ᱠᱟᱹᱡ᱾ ᱥᱟᱹᱜᱩᱱ ᱥᱚᱨᱦᱟᱭ, ᱥᱟᱹᱜᱩᱱ ᱥᱚᱨᱦᱟᱭ᱾ ᱠᱟᱱᱫᱟᱹᱭ ᱴᱩᱰᱩ, ᱡᱚᱦᱟᱨ ᱜᱮ, ᱥᱟᱹᱜᱩᱱ ᱥᱚᱨᱦᱟᱭ᱾ ᱟᱨ ᱚᱠᱟ ᱠᱷᱚᱱ ᱵᱤᱱ ᱞᱟᱹᱭᱮᱜᱼᱟ ᱟᱹᱵᱤᱱ ᱫᱚ? ᱦᱳᱭ᱾ ᱡᱟᱦᱟᱸ ᱡᱤᱱᱤᱥ ᱟᱯᱮᱭᱟᱜ ᱠᱩᱞᱤ ᱨᱮᱱᱟᱜ, ᱚᱱᱟ ᱦᱚᱸ ᱯᱮ ᱵᱟᱲᱟᱭ ᱫᱟᱲᱮᱭᱟᱜᱼᱟ ᱟᱯᱮ, ᱢᱟᱱᱮ ᱰᱤᱴᱮᱞᱥ᱾ ᱟᱪᱪᱷᱟ, ᱢᱮᱱᱴᱟᱞ ᱵᱚᱭ, ᱡᱚᱦᱟᱨ ᱜᱮ, ᱚᱠᱟ ᱠᱷᱚᱱᱮᱢ ᱞᱟᱹᱭᱮᱜᱼᱟ? ᱟᱪᱪᱷᱟ, ᱨᱟᱵᱟᱝ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ ᱱᱤᱛᱚᱜ ᱫᱚ, ᱟᱨ ᱫᱤᱥᱚᱢ ᱚᱲᱟᱜ ᱛᱤᱧ ᱫᱚ ᱩᱲᱤᱥᱥᱟ᱾ SKM, ᱛᱮᱦᱮᱧ ᱫᱚ ᱵᱷᱮᱱᱰᱤ ᱟᱨ ᱟᱞᱩ ᱞᱮ ᱩᱛᱩ ᱟᱠᱟᱜᱼᱟ᱾ ᱛᱮᱦᱮᱧ ᱫᱚ ᱥᱯᱮᱥᱟᱞ ᱠᱤᱪᱷᱩ ᱫᱚ ᱪᱮᱫ ᱦᱚᱸ ᱜᱮ ᱵᱟᱝ ᱜᱮ ᱛᱮᱦᱮᱧ ᱫᱚ᱾ ᱡᱮᱦᱮᱛᱩ ᱜᱟᱯᱟ ᱢᱮᱭᱟᱝ ᱜᱮ ᱱᱟᱜ ᱥᱚᱨᱦᱟᱭ ᱠᱚ, ᱟᱨᱚ ᱛᱤᱱᱟᱹᱜ ᱟᱨᱚᱢ ᱠᱷᱚᱨᱚᱪᱟ ᱵᱟᱨ ᱵᱟᱨ᱾ ᱟᱪᱪᱷᱟ, ᱢᱮᱱᱴᱮᱞ ᱵᱚᱭ ᱵᱟᱸᱠᱩᱲᱟ ᱠᱷᱚᱡ, ᱟᱹᱰᱤ ᱟᱹᱰᱤ ᱥᱟᱨᱦᱟᱣ᱾ ᱪᱮᱫ ᱠᱚᱵᱤᱱ ᱪᱤᱠᱟᱹᱭ ᱜᱮᱭᱟ ᱟᱨ? ᱥᱤᱫᱷᱩ ᱢᱟᱱᱰᱤ, ᱯᱷᱮᱥᱵᱩᱠ ᱨᱮᱱᱟᱜ ᱞᱤᱝᱠ ᱤᱧ ᱮᱢ ᱟᱠᱟᱫᱼᱟ, ᱚᱸᱰᱮ ᱪᱟᱞᱟᱜ ᱵᱤᱱ᱾ ᱛᱚ ᱚᱱᱟ ᱫᱚ ᱟᱯᱮ ᱠᱚ ᱠᱷᱟᱹᱛᱤᱨ ᱜᱮ, ᱠᱤᱪᱷᱩ ᱯᱟᱨᱥᱚᱱᱟᱞ ᱡᱩᱫᱤ ᱡᱟᱦᱟᱱᱟᱜ ᱠᱩᱠᱞᱤ ᱠᱚ ᱛᱟᱦᱮᱱ ᱛᱟᱯᱮᱭᱟ, ᱛᱚ ᱱᱚᱣᱟ ᱫᱚ ᱚᱱᱟ ᱠᱷᱟᱹᱛᱤᱨ ᱤᱧ ᱫᱚᱦᱚ ᱠᱟᱜᱼᱟ ᱯᱷᱮᱥᱵᱩᱠ ᱨᱮᱱᱟᱜ᱾ ᱚᱸᱰᱮ ᱡᱷᱚᱛᱚ ᱠᱤᱪᱷᱩ ᱰᱤᱴᱮᱞᱥ ᱯᱮ ᱧᱟᱢᱟ, ᱟᱨ ᱡᱟᱦᱟᱸ ᱡᱤᱱᱤᱥ ᱟᱹᱵᱤᱱ ᱵᱤᱱ ᱢᱤᱛᱟᱹᱧ ᱠᱟᱱᱟ, ᱚᱱᱟ ᱡᱤᱱᱤᱥ ᱦᱚᱸ ᱚᱸᱰᱮ ᱜᱮ ᱢᱮᱱᱟᱜᱼᱟ ᱟᱹᱱᱤᱡ᱾ ᱢᱟᱱᱮ ᱦᱟᱸᱥᱫᱟ ᱵᱚᱭᱮᱥ, ᱳᱠᱮ, ᱟᱨᱚ ᱦᱤᱡᱩᱜ ᱢᱮᱱᱟᱜᱼᱟ, ᱦᱮᱸ ᱥᱮ? ᱟᱨ ᱱᱟᱯᱟᱭ ᱛᱮ ᱫᱤᱣᱟᱞᱤ ᱠᱚ, ᱥᱚᱨᱦᱟᱭ ᱠᱚ ᱢᱟᱱᱟᱣ ᱛᱟᱵᱚ ᱯᱮ᱾ ᱟᱨ ᱟᱪᱪᱷᱟ, ᱢᱮᱱᱴᱟᱞ ᱵᱚᱭᱮᱥ, ᱡᱟᱱᱟᱢ ᱚᱲᱟᱜ ᱫᱚ ᱦᱩᱭᱩᱜ ᱠᱟᱱ ᱛᱤᱧᱟᱹ ᱳᱭᱮᱥᱴ ᱵᱮᱝᱜᱚᱞ ᱨᱮᱜᱮ, ᱡᱮᱦᱮᱛᱩ ᱥᱮᱫᱟᱭ ᱠᱷᱚᱱ ᱜᱮ ᱱᱚᱛᱮ ᱨᱮᱜᱮ, ᱢᱟᱱᱮ ᱪᱮᱫ, ᱠᱟᱠᱟ ᱛᱟᱠᱚ ᱦᱚᱸ ᱱᱚᱛᱮ ᱨᱮᱜᱮ, ᱵᱟᱵᱟ ᱛᱟᱠᱚ ᱦᱚᱸ, ᱥᱩᱫᱷᱩ ᱦᱟᱲᱟᱢ ᱵᱟᱵᱟ, ᱜᱚᱲᱚᱢ ᱵᱩᱰᱷᱤ, ᱦᱟᱛᱚᱢ ᱵᱩᱰᱷᱤ, ᱱᱩᱠᱩ ᱫᱚ ᱡᱷᱚᱛᱚ ᱫᱤᱥᱚᱢ ᱠᱷᱚᱱ ᱠᱚ ᱱᱚᱛᱮ ᱠᱚ ᱦᱮᱡ ᱟᱠᱟᱱᱟ, ᱡᱮᱦᱮᱛᱩ ᱱᱚᱛᱮ ᱨᱮᱠᱚ ᱥᱟᱨᱵᱷᱤᱥ ᱠᱚ ᱧᱟᱢ ᱟᱠᱟᱫᱼᱟ᱾ ᱡᱷᱟᱲᱠᱷᱚᱸᱰ, ᱡᱷᱟᱲᱠᱷᱚᱸᱰ, ᱟᱪᱪᱷᱟ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱫᱼᱟ᱾ ᱵᱤᱡᱚᱭ, ᱡᱚᱦᱟᱨ ᱜᱮ᱾ ᱟᱪᱪᱷᱟ, ᱡᱷᱟᱲᱠᱷᱚᱸᱰ ᱠᱷᱚᱱ ᱵᱤᱱ ᱞᱟᱹᱭᱮᱫᱼᱟ? ᱠᱟᱹᱱᱩ ᱴᱩᱰᱩ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱫᱼᱟ᱾ ᱳᱭᱮᱥᱴ ᱵᱮᱝᱜᱚᱞ ᱠᱷᱚᱱᱤᱧ ᱞᱟᱹᱭᱮᱫᱼᱟ᱾ ᱵᱟᱹᱵᱩ, ᱵᱟᱹᱵᱩ ᱫᱷᱟᱱ, ᱡᱚᱦᱟᱨ ᱜᱮ᱾ ᱟᱞᱮ ᱫᱚᱞᱮ ᱯᱮ ᱵᱚᱭᱦᱟᱜ ᱟᱞᱮ, ᱢᱮᱱᱴᱟᱞ ᱵᱚᱭ, ᱟᱞᱮ ᱫᱚ ᱯᱮ ᱵᱚᱭᱦᱟᱜ ᱟᱞᱮ᱾ ᱤᱧ ᱢᱮᱱᱟᱹᱧᱟ, ᱤᱧ ᱵᱟᱨᱭᱟ ᱵᱷᱟᱭ ᱢᱮᱱᱟᱜ ᱠᱤᱱᱟ᱾ ᱟᱪᱪᱷᱟ᱾ ᱟᱪᱪᱷᱟ, ᱵᱮᱝᱜᱚᱞ ᱯᱚᱨᱚᱵᱽ ᱵᱟ? ᱦᱮᱸ, ᱱᱟᱯᱟᱭ ᱫᱚ ᱵᱩᱡᱷᱟᱹᱜ ᱜᱮᱭᱟ᱾ ᱫᱮᱠᱷᱚ, ᱡᱷᱚᱛᱚ ᱡᱟᱭᱜᱟ ᱨᱮᱱᱟᱜ ᱫᱚ ᱵᱟᱝ, ᱚᱠᱟ ᱚᱠᱟ ᱡᱟᱭᱜᱟ ᱨᱮᱱᱟᱜ ᱚᱠᱟ ᱚᱠᱟ ᱴᱟᱭᱤᱯ, ᱦᱮᱸ ᱥᱮ? ᱵᱤᱞᱟᱯ ᱢᱟᱱᱰᱤ, ᱡᱚᱦᱟᱨ ᱜᱮ ᱟᱨ ᱥᱟᱹᱜᱩᱱ ᱥᱚᱨᱦᱟᱭ᱾ ᱢᱮᱱᱴᱮᱞ ᱵᱚ ᱪᱮᱫ ᱦᱚᱸ ᱜᱮ ᱵᱟᱹᱧ ᱪᱤᱠᱟᱹ ᱛᱟᱦᱮᱸᱫ᱾ ᱦᱳᱭ, ᱦᱳᱭ, ᱵᱤᱡᱚᱭ ᱠᱩᱢᱟᱨ, ᱦᱳᱭ, ᱟᱹᱞᱤᱧᱟᱜ ᱫᱤᱥᱚᱢ ᱚᱲᱟᱜ ᱫᱚ ᱩᱲᱤᱥᱥᱟ ᱜᱮ, ᱡᱮᱦᱮᱛᱩ ᱟᱹᱞᱤᱧ ᱨᱤᱱ ᱦᱟᱲᱟᱢ ᱵᱟᱵᱟ ᱛᱟᱠᱚ, ᱱᱩᱠᱩ ᱫᱚ ᱡᱷᱚᱛᱚ ᱫᱤᱥᱚᱢ ᱨᱤᱱ ᱜᱮ ᱠᱟᱱᱟ ᱠᱚ᱾ ᱟᱨ ᱨᱤᱥᱮᱱᱴᱞᱤ ᱜᱮ ᱦᱟᱲᱟᱢ ᱵᱟᱵᱟ ᱦᱚᱸ ᱦᱮᱡ ᱞᱮᱱ ᱜᱮᱭᱟᱭ᱾ ᱛᱚ, ᱢᱟᱱᱮ, ᱦᱟᱲᱟᱢ ᱵᱟᱵᱟ, ᱦᱩᱰᱤᱧ ᱦᱟᱲᱟᱢ ᱵᱟᱵᱟ ᱟᱨᱠᱤ᱾ ᱛᱚ, ᱟᱞᱮᱭᱟᱜ ᱰᱤᱥᱴᱨᱤᱠᱴ ᱫᱚ ᱦᱩᱭᱩᱜ ᱠᱟᱱᱟ ᱢᱚᱭᱩᱨᱵᱷᱚᱸᱡᱽ ᱠᱟᱱᱟ, ᱵᱤᱡᱚᱭ ᱠᱩᱢᱟᱨ᱾ ᱟᱨ ᱪᱮᱫ ᱦᱚᱸ ᱜᱮ ᱵᱟᱹᱧ ᱪᱤᱠᱟᱹᱭᱮᱫ ᱛᱟᱦᱮᱸᱫ, ᱢᱮᱱᱴᱮᱞ᱾ ᱞᱚᱯᱷᱤ, ᱥᱟᱹᱜᱩᱱ ᱥᱚᱨᱦᱟᱭ᱾ ᱢᱟᱨᱥᱟᱞ ᱢᱟᱱᱰᱤ, ᱡᱚᱦᱟᱨ ᱜᱮ, ᱥᱟᱹᱜᱩᱱ᱾ ᱨᱟᱡᱽ ᱴᱩᱰᱩ, ᱡᱚᱦᱟᱨ ᱜᱮ, ᱟᱨ ᱦᱮᱯᱤ ᱫᱤᱣᱟᱞᱤ᱾ ᱦᱮᱯᱤ ᱫᱤᱣᱟᱞᱤ ᱫᱚ ᱵᱟᱝ ᱜᱮ, ᱥᱟᱹᱜᱩᱱ ᱥᱚᱨᱦᱟᱭ ᱯᱚᱨᱚᱵᱽ᱾ ᱵᱤᱞᱟᱯ ᱢᱟᱱᱰᱤ, ᱯᱷᱮᱥᱵᱩᱠ ᱨᱮᱱᱟᱜ ᱞᱤᱝᱠ ᱤᱧ ᱮᱢ ᱟᱠᱟᱫᱼᱟ, ᱚᱸᱰᱮ ᱡᱚᱭᱮᱱᱚᱜ ᱢᱮᱥᱮ᱾ ᱠᱤᱪᱷᱩ ᱟᱹᱰᱤ ᱜᱟᱱ ᱜᱮ ᱡᱤᱱᱤᱥ ᱢᱟᱱᱮ ᱵᱟᱹᱧ ᱥᱮᱭᱟᱨ ᱟᱠᱟᱫ ᱯᱮᱭᱟ, ᱛᱚ ᱚᱱᱟ ᱠᱷᱟᱹᱛᱤᱨ ᱫᱚ ᱨᱤᱠᱩᱭᱮᱥᱴ ᱤᱧ ᱫᱚᱦᱚᱭᱟ, ᱡᱮᱴᱟ ᱯᱷᱮᱥᱵᱩᱠ ᱨᱮᱱᱟᱜ ᱞᱤᱝᱠ ᱤᱧ ᱮᱢ ᱟᱠᱟᱫ, ᱚᱸᱰᱮ ᱡᱚᱭᱮᱱᱚᱜ ᱛᱟᱵᱚ ᱯᱮ᱾ ᱵᱤᱞᱟᱯ ᱢᱟᱱᱰᱤ᱾ ᱢᱮᱱᱴᱟᱞ ᱵᱚᱭ, ᱵᱟᱝ ᱜᱮ, ᱡᱚᱢ ᱠᱚᱫᱚ ᱟᱹᱣᱨᱤ ᱦᱩᱭᱩᱜᱼᱟ ᱱᱤᱛ ᱦᱚᱸ᱾ ᱟᱯᱮ ᱯᱮ ᱡᱚᱢ ᱠᱮᱜᱼᱟ ᱥᱮ ᱪᱮᱫ? ᱡᱚᱦᱟᱨ ᱜᱮ, ᱡᱚᱦᱟᱨ ᱜᱮ, ᱡᱚᱦᱟᱨ ᱴᱤᱵᱷᱤ, ᱡᱚᱦᱟᱨ ᱜᱮ᱾ ᱚᱠᱟ ᱠᱷᱚᱱ ᱵᱤᱱ ᱞᱟᱹᱭᱮᱜᱼᱟ? ᱢᱟᱱᱥᱤᱝ ᱠᱤᱥᱠᱩ, ᱥᱟᱹᱜᱩᱱ ᱫᱟᱨᱟᱢ ᱟᱹᱞᱤᱧᱟᱜ ᱞᱟᱭᱤᱵᱷ ᱪᱮᱱᱮᱞ ᱨᱮ᱾ ᱟᱨ ᱦᱩᱭᱩᱜ ᱠᱟᱱᱟ ᱥᱟᱹᱜᱩᱱ ᱥᱚᱨᱦᱟᱭ᱾ ᱥᱤᱫᱩ ᱢᱟᱱᱰᱤ, ᱥᱚᱢᱚᱭ ᱦᱮᱡ ᱞᱮᱱᱠᱷᱟᱱ ᱫᱚ ᱚᱵᱚᱥᱥᱳᱭ ᱵᱟᱯᱞᱟ ᱦᱩᱭᱩᱜᱼᱟ ᱥᱮ ᱡᱟᱢᱟᱭ ᱦᱩᱭᱩᱜᱼᱟ᱾ ᱚᱠᱛᱚ ᱜᱮ ᱟᱹᱣᱨᱤ ᱥᱮᱴᱮᱨᱚᱜᱼᱟ ᱱᱟᱜ, ᱥᱟᱹᱜᱩᱱ ᱫᱤᱱ ᱜᱮ ᱟᱹᱣᱨᱤ ᱥᱮᱴᱮᱨᱚᱜᱼᱟ᱾ ᱛᱚ ᱥᱟᱹᱜᱩᱱ ᱫᱤᱱ ᱡᱚᱠᱷᱚᱱ ᱦᱤᱡᱩᱜᱼᱟ, ᱛᱚ ᱚᱵᱚᱥᱥᱳᱭ ᱚᱱᱟ ᱦᱚᱸ ᱦᱩᱭᱩᱜᱼᱟ ᱱᱟᱜ᱾ ᱟᱪᱪᱷᱟ, ᱳᱠᱮ᱾ ᱥᱚᱫᱮᱵ ᱴᱩᱰᱩ, ᱟᱹᱰᱤ ᱟᱹᱰᱤ ᱥᱟᱨᱦᱟᱣ, ᱞᱟᱭᱤᱵᱷ ᱨᱮᱵᱤᱱ ᱦᱮᱡ ᱟᱠᱟᱱᱟ, ᱟᱨᱚ ᱦᱤᱡᱩᱜ ᱛᱟᱵᱚᱱ ᱵᱤᱱ ᱱᱟᱜ᱾ ᱟᱪᱪᱷᱟ, ᱪᱮᱫ ᱯᱮ ᱩᱛᱩ ᱠᱮᱜᱼᱟ ᱛᱮᱦᱮᱧ ᱫᱚ, ᱢᱮᱱᱴᱮᱞ? ᱟᱪᱪᱷᱟ, ᱨᱚᱢᱮᱥ ᱵᱟᱥᱠᱮ, ᱚᱞ ᱪᱤᱠᱤ ᱫᱚ ᱡᱟᱹᱥᱛᱤ ᱠᱤᱪᱷᱩ ᱫᱚ ᱵᱟᱹᱧ ᱵᱟᱰᱟᱭ ᱜᱮᱭᱟ, ᱡᱟᱥᱴ ᱤᱧᱟᱹᱜ ᱥᱤᱜᱽᱱᱮᱪᱟᱨ ᱴᱩᱠᱩᱧ ᱵᱟᱰᱟᱭ ᱜᱮᱭᱟ᱾ ᱡᱚᱦᱟᱨ ᱴᱤᱵᱷᱤ, ᱟᱹᱞᱤᱧ ᱨᱤᱠᱩᱭᱮᱥᱴ ᱞᱤᱧ ᱫᱚᱦᱚᱭᱟ, ᱟᱪᱪᱷᱟ, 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 ᱟᱹᱰᱤ ᱟᱹᱰᱤ ᱥᱟᱨᱦᱟᱣ᱾ ᱡᱷᱟᱲᱠᱷᱚᱸᱰ ᱫᱤᱥᱚᱢ ᱠᱷᱚᱱ ᱵᱤᱱ ᱞᱟᱹᱭᱮᱜᱼᱟ᱾ ᱟᱨ ᱪᱮᱫ ᱠᱚᱵᱤᱱ ᱪᱤᱠᱟᱹᱭ ᱜᱮᱭᱟ ᱟᱹᱵᱤᱱ ᱫᱚ? ᱡᱚᱦᱟᱨ ᱴᱤᱵᱷᱤ᱾ ᱵᱤᱡᱚᱭ ᱠᱩᱢᱟᱨ, ᱵᱟᱝ ᱜᱮ, ᱫᱟᱬᱟ ᱚᱱᱠᱟ ᱵᱟᱝ ᱦᱩᱭ ᱠᱟᱱᱟ᱾ ᱡᱚᱠᱷᱚᱱ ᱵᱚᱸᱜᱟ ᱵᱩᱨᱩ ᱠᱚᱨᱮ, ᱡᱮᱢᱚᱱ ᱠᱟᱹᱞᱤ ᱯᱩᱡᱟᱹ ᱯᱚᱨ ᱡᱮᱢᱚᱱ ᱢᱤᱫᱴᱟᱝ ᱵᱚᱸᱜᱟ ᱛᱟᱦᱮᱱ ᱜᱮ ᱛᱟᱞᱮᱭᱟ, ᱚᱱᱟ ᱠᱚ, ᱛᱟᱨᱯᱚᱨ ᱵᱚᱸᱜᱟ ᱵᱩᱨᱩ ᱥᱚᱢᱚᱭ ᱫᱚᱞᱮ ᱪᱟᱞᱟᱜ ᱜᱮᱭᱟᱞᱮ᱾ ᱛᱟᱨᱯᱚᱨ ᱡᱚᱠᱷᱚᱱ ᱨᱤᱥᱮᱱᱴᱞᱤ ᱡᱩᱫᱤ ᱠᱳᱱᱳ ᱟᱨᱡᱮᱱᱴ ᱫᱚᱨᱠᱟᱨ, ᱛᱚ ᱚᱱᱟ ᱠᱷᱟᱹᱛᱤᱨ ᱦᱚᱸᱞᱮ ᱪᱟᱞᱟᱜ ᱜᱮᱭᱟ, ᱵᱟᱴ ᱩᱱᱟᱹᱜ ᱟᱸᱴ ᱫᱚ ᱵᱟᱹᱧ ᱫᱟᱬᱟ ᱟᱠᱟᱫᱼᱟ ᱵᱟᱨᱤᱯᱟᱫᱟ ᱠᱚᱫᱚ᱾ ᱪᱮᱫ, ᱢᱮᱱᱴᱮᱞ ᱵᱚᱭ, ᱪᱮᱫ ᱯᱮ ᱩᱛᱩ ᱠᱮᱜᱼᱟ? ᱟᱪᱪᱷᱟ, ᱛᱩᱛᱩᱱ, ᱡᱚᱦᱟᱨ ᱜᱮ᱾ ᱚᱠᱟ ᱠᱷᱚᱱᱮᱢ ᱞᱟᱹᱭᱮᱜᱼᱟ, ᱛᱩᱛᱩᱱ? ᱤᱧ ᱫᱚ ᱢᱩᱨᱢᱩ ᱠᱟᱹᱱᱟᱹᱧ᱾ ᱨᱟᱡᱽ ᱴᱩᱰᱩ, ᱤᱧ ᱫᱚ ᱢᱩᱨᱢᱩ ᱠᱟᱹᱱᱟᱹᱧ᱾ ᱟᱪᱪᱷᱟ, ᱡᱤᱞ ᱯᱮ ᱩᱛᱩ ᱠᱟᱜᱼᱟ? ᱡᱤᱞ, ᱟᱪᱪᱷᱟ, ᱡᱤᱞ, ᱢᱟᱱᱮ ᱵᱮᱝᱜᱚᱞᱤ ᱡᱟᱦᱟᱸ ᱚᱞᱮᱜ ᱟᱢ, ᱛᱚ ᱚᱱᱟ ᱨᱮᱱᱟᱜ ᱡᱮᱞ ᱦᱩᱭᱩᱜ ᱠᱟᱱᱟ, ᱟᱫᱚ ᱵᱟᱹᱧ ᱵᱩᱡᱷᱟᱹᱣ ᱫᱟᱲᱮᱭᱟᱜ ᱠᱟᱱᱟ, ᱚᱱᱟ ᱠᱷᱟᱹᱛᱤᱨ ᱤᱧ ᱠᱩᱞᱤ ᱠᱮᱫ ᱢᱮᱭᱟ᱾ ᱡᱤᱞ, ᱟᱪᱪᱷᱟ, ᱡᱤᱞ ᱯᱮ ᱩᱛᱩ ᱠᱟᱜᱼᱟ, ᱟᱹᱰᱤ ᱱᱟᱯᱟᱭ᱾ ᱟᱨ ᱛᱤᱥᱚᱜ ᱯᱮ ᱥᱚᱨᱦᱟᱭᱚᱜ ᱠᱟᱱᱟ ᱟᱯᱮ ᱫᱚ, ᱢᱮᱱᱴᱟᱞ ᱵᱚᱭ? ᱵᱤᱱᱳᱫ ᱥᱚᱨᱮᱱ, ᱡᱚᱦᱟᱨ ᱜᱮ᱾ ᱚᱠᱟ ᱠᱷᱚᱱ ᱵᱤᱱ ᱞᱟᱹᱭᱮᱜᱼᱟ, ᱵᱤᱱᱳᱫ ᱥᱚᱨᱮᱱ? ᱱᱟᱭᱠᱤ ᱢᱟᱱᱰᱤ, ᱡᱚᱦᱟᱨ ᱜᱮ, ᱱᱟᱭᱠᱤ ᱢᱟᱱᱰᱤ᱾ ᱟᱨ ᱥᱟᱹᱜᱩᱱ ᱥᱚᱨᱦᱟᱭ ᱯᱚᱨᱚᱵᱽ᱾ ᱱᱚᱰᱮ ᱛᱩᱯᱩ ᱨᱮᱱᱟᱜ ᱥᱤᱥᱴᱮᱢ ᱵᱟᱹᱪᱩᱜ ᱟᱹᱱᱤᱡ᱾ ᱢᱟᱱᱮ ᱵᱟᱵᱟ ᱦᱟᱸᱰᱮ ᱤᱭᱟᱹ ᱠᱟᱜᱼᱟᱭ, ᱠᱟᱱᱮᱠᱥᱚᱱ ᱟᱠᱟᱜᱼᱟᱭ᱾ ᱦᱟᱸᱰᱮ ᱠᱷᱚᱡ᱾ ᱚᱠᱟ ᱠᱷᱚᱱ ᱪᱚ ᱠᱟᱱᱮᱠᱥᱚᱱ ᱦᱟᱛᱟᱣ ᱠᱟᱜᱼᱟᱭ, ᱵᱟᱹᱧ ᱵᱟᱲᱟᱭᱟ᱾ ᱵᱟᱵᱟ ᱞᱟᱹᱭ ᱠᱟᱜᱼᱟᱭ ᱡᱮ ᱪᱟᱹᱞᱩ ᱵᱟᱝ ᱜᱟᱱᱚᱜᱼᱟ ᱢᱮᱥᱤᱱ᱾ ᱚᱱᱟ ᱫᱚ ᱟᱭᱳ ᱠᱩᱞᱤᱭᱮᱢ, ᱤᱧ ᱫᱚ ᱵᱟᱹᱧ ᱵᱟᱲᱟᱭᱟ ᱱᱟ᱾ ᱚᱱᱠᱟ ᱞᱟᱹᱭᱮᱫ ᱛᱟᱦᱮᱸ ᱛᱚ ᱮᱱᱟᱝ ᱡᱮ ᱟᱹᱭᱩᱵ ᱵᱮᱲᱟ ᱫᱚ ᱪᱟᱹᱞᱩ ᱵᱟᱝ ᱜᱟᱱᱚᱜᱼᱟ, ᱫᱤᱱᱮᱨ ᱵᱮᱞᱟ ᱫᱚ ᱧᱮᱞ ᱢᱮ᱾ ᱟᱫᱚ ᱰᱷᱚᱠᱚᱡ ᱠᱟᱛᱮ ᱛᱩᱯᱩᱱ ᱢᱮᱥᱮ᱾ ᱵᱟ, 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 ᱵᱟ᱾ ᱛᱟᱞᱟ ᱵᱟᱹᱵᱩ, ᱡᱚᱦᱟᱨ ᱜᱮ᱾ ᱟᱪᱪᱷᱟ, ᱦᱤᱞᱤ ᱫᱚ ᱟᱞᱚᱵᱤᱱ ᱦᱤᱞᱤᱭᱟᱹᱧᱟ, ᱫᱟᱫᱟ, ᱛᱟᱞᱟ ᱫᱟ᱾ ᱢᱟᱱᱮ, ᱦᱤᱞᱤ ᱫᱚ ᱟᱞᱚᱵᱤᱱ ᱦᱤᱞᱤᱭᱟᱹᱧᱟ, ᱱᱤᱛ ᱦᱚᱸ ᱦᱤᱞᱤ ᱯᱚᱡᱤᱥᱚᱱ ᱨᱮᱫᱚ ᱟᱹᱣᱨᱤᱧ ᱪᱟᱞᱟᱜᱼᱟ ᱱᱤᱛ ᱦᱚᱸ᱾ ᱵᱟᱝ ᱜᱮ, ᱵᱤᱡᱚᱭ ᱠᱩᱢᱟᱨ, ᱵᱟᱝ ᱜᱮ, ᱚᱱᱟ ᱠᱟᱛᱷᱟ ᱫᱚ ᱵᱟᱝ ᱠᱟᱱᱟ ᱡᱮ ᱮᱢᱟᱨᱡᱮᱱᱥᱤ ᱜᱮ ᱢᱟᱱᱮ ᱪᱟᱞᱟᱜ ᱟᱞᱮ ᱩᱲᱤᱥᱥᱟ ᱫᱚ, ᱚᱱᱟ ᱠᱟᱛᱷᱟ ᱫᱚ ᱵᱟᱝ ᱠᱟᱱᱟ᱾ ᱫᱮᱠᱷᱚ, ᱱᱤᱡᱮᱨᱟᱜ ᱦᱚᱸᱛᱚ ᱢᱤᱫᱴᱮᱱ ᱥᱚᱢᱚᱭ ᱠᱚ ᱛᱟᱦᱮᱸ ᱨᱮᱱᱟᱜ ᱵᱮᱯᱟᱨ ᱢᱮᱱᱟᱜᱼᱟ ᱟᱹᱱᱤᱡ ᱥᱮ᱾ ᱡᱚᱛᱚ ᱦᱚᱲᱟᱜ ᱥᱚᱢᱚᱭ ᱨᱮᱱᱟᱜ ᱵᱮᱯᱟᱨ ᱢᱮᱱᱟᱜᱼᱟ ᱟᱹᱱᱤᱡ᱾ ᱛᱮᱦᱮᱧ ᱪᱟᱞᱟᱜ ᱠᱟᱱᱟᱞᱮ ᱡᱮᱢᱚᱱ ᱪᱷᱩᱴᱤ ᱨᱮ ᱡᱚᱛᱚ ᱦᱚᱲ, ᱡᱮᱴᱩᱠᱩ ᱢᱤᱫ ᱥᱚᱯᱛᱟ ᱵᱟ 2 ᱫᱤᱱ ᱵᱟ ᱱᱤᱝᱠᱟᱹ ᱦᱚᱸᱞᱮ ᱫᱟᱬᱟ ᱟᱹᱜᱩᱭ ᱜᱮᱭᱟ᱾ ᱱᱤᱛᱚᱜ ᱮᱢᱟᱨᱡᱮᱱᱥᱤ ᱠᱷᱟᱹᱛᱤᱨ ᱜᱮᱞᱮ ᱪᱟᱞᱟᱜ ᱜᱮᱭᱟ, ᱚᱱᱠᱟᱱ ᱠᱟᱛᱷᱟ ᱫᱚ ᱵᱟᱝ ᱠᱟᱱᱟ᱾ ᱛᱟᱦᱚᱞᱮ ᱠᱷᱟᱱ ᱫᱚ ᱯᱩᱡᱟᱹ ᱯᱚᱨᱚᱵᱽ ᱱᱤᱭᱟᱹ ᱠᱚᱨᱮ ᱦᱚᱸ ᱛᱚᱞᱮ ᱪᱟᱞᱟᱜ ᱜᱮᱭᱟ᱾ ᱟᱨ ᱪᱷᱩᱴᱤ ᱠᱚ ᱡᱩᱫᱤ ᱵᱟᱞᱮ ᱧᱟᱢ ᱠᱷᱟᱱ ᱛᱚᱞᱮ ᱪᱤᱠᱟᱹᱛᱮᱞᱮ ᱪᱟᱞᱟᱜᱼᱟ? ᱠᱤᱱᱛᱩ ᱡᱮ ᱴᱟᱭᱤᱢ ᱚᱠᱟ ᱯᱩᱡᱟᱹ ᱪᱮᱫ ᱦᱩᱭᱩᱜᱼᱟ ᱵᱟᱝ ᱦᱩᱭᱩᱜᱼᱟ, ᱛᱚ ᱚᱱᱟ ᱴᱟᱭᱤᱢ ᱫᱚ ᱢᱟᱲᱟᱝ ᱠᱷᱚᱱ ᱜᱮ ᱪᱷᱩᱴᱤ ᱠᱟᱛᱮ ᱮᱰᱵᱷᱟᱱᱥ ᱨᱮ ᱞᱟᱹᱭ ᱠᱟᱛᱮ ᱞᱮ ᱦᱤᱡᱩᱜᱼᱟ᱾ ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱱᱟᱭᱠᱤ, ᱟᱢ ᱫᱚ ᱚᱠᱟ ᱠᱷᱚᱱᱮᱢ ᱞᱟᱹᱭᱮᱜᱼᱟ? ᱟᱨ ᱟᱹᱵᱤᱱ ᱫᱚ ᱪᱮᱫ ᱠᱚᱵᱤᱱ ᱪᱤᱠᱟᱹᱭ ᱜᱮᱭᱟ, ᱵᱤᱡᱚᱭ ᱠᱩᱢᱟᱨ? ᱥᱟᱹᱜᱩᱱ ᱥᱚᱨᱦᱟᱭ᱾ ᱥᱩᱫᱷᱤᱨᱟᱢ ᱦᱟᱸᱥᱫᱟ, ᱥᱟᱹᱜᱩᱱ ᱥᱚᱨᱦᱟᱭ᱾ ᱥᱚᱢᱚᱭ, ᱤᱧ ᱫᱚ ᱱᱟᱯᱟᱭ ᱨᱮᱜᱮ ᱢᱤᱱᱟᱹᱧᱟ᱾ ᱟᱪᱪᱷᱟ, ᱳᱭᱮᱥᱴ ᱵᱮᱝᱜᱚᱞ ᱨᱮ ᱚᱠᱟ ᱰᱤᱥᱴᱨᱤᱠᱴ ᱟᱹᱵᱤᱱ ᱫᱚ? ᱱᱟᱭᱠᱤ ᱢᱟᱱᱰᱤ᱾ ᱥᱚᱢᱟᱭ, ᱟᱯᱮ ᱠᱚ ᱪᱮᱫ ᱞᱮᱠᱟ? ᱵᱟᱝ ᱜᱮ, ᱡᱚᱢ ᱠᱚᱫᱚ ᱵᱟᱝ ᱦᱩᱭ ᱠᱟᱱᱟ᱾ ᱥᱚᱢᱟᱭ, ᱟᱯᱮ ᱠᱚᱜᱮ ᱡᱚᱢ ᱠᱮᱜᱼᱟ ᱯᱮ ᱥᱮ ᱵᱟᱝ ᱜᱮ? ᱟᱞᱮ ᱢᱟ ᱱᱤᱛᱚᱜ ᱫᱚᱢᱮ ᱤᱭᱟᱹ, ᱪᱮᱫ ᱤᱧ ᱞᱟᱹᱭᱟ, ᱱᱚᱛᱮ ᱫᱚ ᱠᱟᱹᱴᱤᱡ ᱟᱪᱪᱷᱟ, ᱥᱩᱫᱷᱤᱨ, ᱟᱞᱮ ᱫᱚ ᱱᱚᱛᱮ ᱫᱚ 3 ᱛᱟᱹᱨᱤᱠᱷ ᱞᱮ ᱥᱚᱨᱦᱟᱭᱚᱜ ᱠᱟᱱᱟ ᱟᱞᱮ ᱫᱚ᱾ ᱵᱟᱫ ᱵᱟᱹᱠᱤ ᱟᱛᱳ ᱛᱤᱥᱚᱜ ᱠᱚ ᱥᱚᱨᱦᱟᱭᱚᱜ ᱠᱟᱱᱟ, ᱚᱱᱟ ᱫᱚ ᱵᱟᱹᱧ ᱵᱟᱲᱟᱭᱟ ᱱᱟᱜ ᱥᱩᱨ ᱠᱚᱨᱮ, ᱠᱤᱱᱛᱩ ᱟᱞᱮ ᱫᱚ 3 ᱛᱟᱹᱨᱤᱠᱷ ᱞᱮ ᱥᱚᱨᱦᱟᱭᱚᱜ ᱠᱟᱱᱟ᱾ ᱦᱳᱭ, ᱟᱨ ᱟᱯᱮ ᱫᱚ ᱛᱤᱥᱚᱜ? ᱟᱪᱪᱷᱟ, ᱫᱚᱠᱠᱷᱤᱱ ᱫᱤᱱᱟᱡᱽᱯᱩᱨ᱾ ᱟᱹᱰᱤ ᱟᱹᱰᱤ ᱥᱟᱨᱦᱟᱣ᱾ ᱪᱚᱞᱚ, ᱱᱟᱯᱟᱭ ᱠᱟᱛᱷᱟ᱾ ᱪᱮᱫ ᱠᱚᱵᱤᱱ ᱪᱤᱠᱟᱹᱭ ᱜᱮᱭᱟ? ᱨᱚᱢᱮᱥ ᱵᱟᱥᱠᱮ ᱥᱮᱱ ᱞᱮᱱᱟᱞᱤᱧ 2018 ᱨᱮ᱾ ᱨᱚᱢᱮᱥ ᱵᱟᱥᱠᱮ 2018 ᱨᱮ, ᱚᱱᱟ ᱫᱚ ᱯᱷᱟᱥᱴ ᱡᱟᱨᱱᱤ ᱛᱟᱦᱮᱸ ᱞᱮᱱ ᱛᱟᱹᱞᱤᱧᱟ, ᱡᱮᱴᱟ ᱦᱩᱭᱩᱜ ᱠᱟᱱᱟ 2018 ᱨᱮᱜᱮ᱾ ᱟᱫᱚ ᱵᱟᱹᱞᱤᱧ ᱪᱟᱞᱟᱣ ᱠᱟᱱᱟ᱾ ᱟᱨ ᱛᱟᱨ ᱯᱚᱨᱮᱨ ᱵᱟᱨ ᱡᱮᱴᱟ ᱫᱚ ᱵᱟᱝᱟ, ᱪᱟᱞᱟᱣᱮᱱ ᱤᱭᱟᱨ ᱨᱮᱱᱟᱜ ᱜᱮ, ᱦᱳᱭ, ᱪᱟᱞᱟᱣᱮᱱ ᱤᱭᱟᱨ ᱨᱮᱱᱟᱜ ᱜᱮ ᱵᱳᱫᱷᱚᱭ, ᱚᱱᱟ ᱫᱚ ᱦᱩᱭᱩᱜ ᱠᱟᱱᱟ ᱡᱟᱦᱟᱸᱭ ᱤᱧ ᱨᱮᱱ ᱯᱷᱨᱮᱱᱰᱥ ᱠᱚᱠᱚ ᱪᱟᱞᱟᱣ ᱞᱮᱱᱟ ᱠᱚ, ᱛᱚ ᱩᱱᱠᱩᱧ ᱢᱮᱛᱟᱫ ᱠᱚ ᱛᱟᱦᱮᱸᱫ ᱡᱮ ᱟᱯᱮ ᱚᱸᱰᱮᱱᱟᱜ ᱵᱷᱤᱰᱤᱭᱳ ᱯᱷᱩᱴᱮᱡᱽ ᱟᱹᱜᱩᱣᱟᱹᱧ ᱯᱮ, ᱛᱚ ᱤᱧ ᱚᱱᱟ ᱫᱚᱧ ᱴᱷᱤᱠᱟ᱾ ᱛᱚ ᱪᱚᱞᱚ, ᱚᱱᱟ ᱵᱷᱤᱰᱤᱭᱳ ᱟᱠᱚ ᱠᱚ ᱟᱹᱜᱩ ᱟᱹᱫᱤᱧᱟ, ᱚᱱᱟ ᱦᱚᱸ ᱱᱟᱯᱟᱭᱮᱱᱟ᱾ ᱛᱚ ᱤᱧ ᱫᱚ ᱵᱟᱹᱧ ᱪᱟᱞᱟᱣ ᱠᱟᱱᱟ, ᱯᱷᱟᱥᱴ 2018 ᱨᱤᱧ ᱪᱟᱞᱟᱣ ᱠᱟᱱᱟ, ᱟᱫᱚ ᱵᱟᱝ ᱜᱮ᱾ ᱟᱪᱪᱷᱟ, ᱵᱤᱡᱚᱭ, ᱟᱹᱞᱤᱧ ᱫᱚ ᱪᱮᱫ ᱦᱚᱸ ᱜᱮ ᱵᱟᱝ ᱜᱮ, ᱢᱚᱴᱟᱢᱩᱴᱤ ᱴᱤᱭᱩᱥᱚᱱ ᱠᱚᱞᱤᱧ ᱯᱟᱲᱦᱟᱣ ᱵᱟᱲᱟ ᱠᱚᱣᱟ ᱪᱷᱳᱴᱳ ᱠᱷᱟᱴᱳ, ᱟᱨ ᱪᱮᱫ ᱦᱚᱸ ᱵᱟᱝ, ᱟᱨ ᱯᱟᱲᱦᱟᱜ ᱟᱹᱞᱤᱧ ᱦᱚᱸ᱾ ᱟᱨ ᱛᱤᱱᱟᱹᱜ ᱜᱷᱟᱹᱲᱤ? ᱟᱨ 10 ᱢᱤᱱᱤᱴ᱾ ᱱᱤᱛᱚᱜ 47 ᱵᱟᱡᱟᱜ ᱠᱟᱱᱟ᱾ ᱵᱟᱹᱵᱩ ᱪᱟᱞᱟᱣᱮᱱᱟᱭ ᱥᱮ ᱢᱮᱱᱟᱭᱟ? ᱚ, ᱪᱚᱞᱚ, ᱱᱟᱯᱟᱭ ᱜᱮ, ᱛᱟᱦᱞᱮ ᱥᱟᱶ ᱥᱟᱶ ᱛᱮᱵᱚᱱ, ᱵᱟᱝ ᱜᱮ, ᱥᱚᱢᱚᱭ ᱵᱟᱝ ᱜᱮ, ᱛᱮᱦᱮᱧ ᱫᱚ ᱟᱞᱮ ᱠᱚᱫᱚ ᱥᱮᱨᱢᱟ ᱡᱟᱹᱲᱤ ᱠᱚᱫᱚ ᱵᱟᱝ ᱜᱮ, ᱱᱚᱛᱮ ᱫᱚ ᱟᱹᱰᱤ ᱪᱮᱨᱦᱟ ᱨᱤᱞᱟᱹᱢᱟᱞᱟᱭ ᱥᱤᱛᱩᱝ ᱟᱠᱟᱫᱼᱟᱭ, ᱱᱟᱯᱟᱭ ᱠᱟᱱᱟ᱾ ᱱᱚᱣᱟ ᱥᱚᱨᱦᱟᱭ ᱛᱮ ᱱᱟᱯᱟᱭ ᱛᱮ ᱡᱟᱛᱮ ᱪᱟᱞᱟᱜ ᱛᱟᱵᱚᱱ ᱢᱟ᱾ ᱟᱪᱪᱷᱟ, ᱨᱟᱡᱽ ᱴᱩᱰᱩ, ᱡᱟᱦᱟᱸ ᱡᱟᱭᱜᱟ ᱟᱹᱵᱤᱱ ᱵᱤᱱ ᱞᱟᱹᱭᱮᱫᱼᱟ, ᱚᱱᱟ ᱫᱚ ᱰᱩᱢᱠᱟ ᱥᱟᱭᱤᱰ ᱠᱟᱱᱟ ᱵᱟᱝ? ᱚᱱᱟ ᱫᱚ ᱰᱩᱢᱠᱟ᱾ ᱢᱟᱱᱮ ᱡᱷᱟᱲᱠᱷᱚᱸᱰ ᱩᱱ ᱢᱟᱨᱟᱝ ᱥᱮᱬᱟ ᱨᱮᱦᱚᱸ, ᱠᱤᱱᱛᱩ ᱡᱷᱟᱲᱠᱷᱚᱸᱰ ᱞᱤᱧ, ᱢᱟᱱᱮ ᱟᱫᱷᱟᱱ ᱫᱚ ᱢᱟᱱᱮ 25 ᱛᱟᱹᱨᱤᱠᱷ ᱠᱚ ᱤᱭᱟᱹᱜᱼᱟ, ᱟᱵᱟᱨ ᱥᱚᱨᱦᱟᱭᱚᱜᱼᱟ ᱠᱚ, ᱟᱨ ᱟᱫᱷᱟᱱ ᱫᱚ ᱡᱮᱴᱟ ᱦᱩᱭᱩᱜ ᱠᱟᱱᱟ, ᱢᱟᱱᱮ 3 ᱛᱟᱹᱨᱤᱠᱷ ᱱᱤᱝᱠᱟᱹ᱾ ᱟᱪᱪᱷᱟ, ᱟᱞᱮ ᱫᱚ 3 ᱛᱟᱹᱨᱤᱠᱷ ᱥᱚᱢᱚᱭ, ᱟᱯᱮ ᱫᱚ ᱛᱤᱥᱚᱜ? ᱥᱩᱠᱩᱢᱟᱨ ᱥᱚᱨᱮᱱ, ᱥᱟᱹᱜᱩᱱ ᱥᱚᱨᱦᱟᱭ᱾ ᱪᱮᱫ ᱞᱮᱠᱟ ᱢᱮᱱᱟᱜ ᱵᱤᱱᱟ ᱞᱟᱹᱭ ᱵᱤᱱ? ᱟᱹᱞᱤᱧ ᱫᱚ ᱱᱟᱯᱟᱭ ᱨᱮᱜᱮ ᱢᱮᱱᱟᱜ ᱞᱤᱧᱟ᱾ ᱟᱨ ᱛᱤᱥᱚᱜ ᱵᱤᱱ ᱥᱚᱨᱦᱟᱭᱚᱜ ᱠᱟᱱᱟ? ᱟᱪᱪᱷᱟ, ᱠᱮᱨᱟᱞᱟ᱾ ᱟᱪᱪᱷᱟ, ᱠᱮᱨᱟᱞᱟ᱾ ᱟᱹᱰᱤ ᱱᱟᱯᱟᱭ᱾ ᱠᱮᱨᱟᱞᱟ ᱠᱚᱫᱚ ᱵᱟᱹᱧ ᱥᱮᱱ ᱵᱟᱲᱟ ᱟᱠᱟᱱᱟ ᱤᱧ ᱦᱚᱸ᱾ ᱡᱟᱥᱴ ᱤᱧ ᱟᱸᱡᱚᱢ ᱟᱠᱟᱫᱼᱟ, ᱪᱚᱞᱚ᱾ ᱪᱮᱫ ᱠᱚᱯᱮ ᱴᱟᱸᱜᱟᱣᱟ? ᱱᱚᱣᱟ ᱵᱟᱵᱟᱭ ᱜᱚᱦᱚᱲ ᱠᱮᱫ ᱛᱟᱭᱟ ᱥᱮ? ᱵᱟᱭ ᱜᱚᱦᱚᱲ ᱞᱮᱫ ᱛᱟᱭᱟ ᱱᱚᱣᱟ᱾ ᱱᱚᱜᱼᱚᱭ ᱰᱟᱵ ᱰᱩᱵ᱾ ᱴᱷᱤᱠ ᱢᱚᱛᱚ ᱵᱟᱹᱵᱤᱱ ᱨᱩᱭᱮᱫᱼᱟ᱾ ᱞᱟᱦᱟ ᱞᱮᱠᱟ ᱫᱚ ᱵᱟᱝ ᱥᱟᱰᱮ ᱠᱟᱱᱟ ᱮᱱᱫᱚ᱾ ᱵᱟᱵᱟ ᱮᱱᱟᱝ ᱮ ᱴᱷᱤᱠ ᱠᱮᱜᱼᱟᱭ᱾ ᱦᱮᱸ, ᱱᱚᱣᱟ ᱵᱟᱝ ᱥᱟᱰᱮ ᱠᱟᱱᱟ᱾ ᱩᱱᱤ ᱮᱢᱟᱭᱟᱢ ᱱᱟ, ᱩᱱᱤ ᱴᱷᱤᱠᱮ ᱵᱟᱡᱟᱣᱟ᱾ 4 ᱛᱟᱹᱨᱤᱠᱷ ᱵᱟᱝ? ᱟᱞᱮ ᱫᱚ 3 ᱛᱟᱹᱨᱤᱠᱷ᱾ ᱚᱲᱟᱜ ᱦᱚᱲ ᱦᱚᱸ ᱱᱟᱯᱟᱭ ᱨᱮᱜᱮ ᱢᱮᱱᱟᱜ ᱠᱚᱣᱟ, ᱥᱩᱠᱩᱢᱟᱨ ᱥᱚᱨᱮᱱ᱾ ᱟᱨ ᱛᱤᱥᱚᱜ ᱵᱤᱱ ᱥᱚᱨᱦᱟᱭᱚᱜ ᱠᱟᱱᱟ ᱵᱟᱹᱵᱩ? ᱟᱪᱪᱷᱟ, ᱤᱧ ᱫᱚ ᱳᱭᱮᱥᱴ ᱵᱮᱝᱜᱚᱞ ᱨᱤᱱᱤᱡ ᱠᱟᱹᱱᱟᱹᱧ᱾ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ, ᱱᱟᱭᱠᱤ ᱢᱟᱱᱰᱤ᱾ ᱥᱚᱨᱚᱢ ᱥᱚᱨᱮᱱ, ᱥᱟᱹᱜᱩᱱ ᱥᱚᱨᱦᱟᱭ, ᱥᱟᱹᱜᱩᱱ ᱥᱚᱨᱦᱟᱭ᱾ ᱠᱩᱱᱛᱤᱭᱟ, ᱞᱟᱹᱭ ᱵᱤᱱ, ᱮᱱᱟᱝ ᱵᱤᱱ ᱦᱮᱡ ᱞᱮᱱᱟ, ᱪᱮᱫ ᱦᱚᱸ ᱵᱟᱹᱵᱤᱱ ᱞᱟᱹᱭ ᱞᱮᱜᱼᱟ, ᱥᱩᱫᱷᱩ ᱢᱤᱫ ᱵᱟᱨ ᱠᱟᱛᱷᱟ ᱵᱤᱱ ᱞᱟᱹᱭ ᱠᱮᱫ ᱛᱮᱵᱤᱱ ᱪᱟᱞᱟᱣᱮᱱᱟ᱾ ᱞᱟᱞ ᱥᱚᱨᱮᱱ, ᱥᱟᱹᱜᱩᱱ ᱥᱚᱨᱦᱟᱭ, ᱥᱟᱹᱜᱩᱱ ᱥᱚᱨᱦᱟᱭ᱾ ᱟᱹᱰᱤ ᱫᱤᱱ ᱯᱚᱨ ᱞᱟᱭᱤᱵᱷ ᱨᱮᱵᱤᱱ ᱦᱮᱡ ᱮᱱᱟ᱾ ᱵᱤᱡᱤ ᱫᱚᱢᱮ ᱵᱤᱱ ᱛᱟᱦᱮᱸ ᱞᱮᱱᱟ ᱵᱟᱥᱮ? ᱚᱱᱟ ᱠᱷᱟᱹᱛᱤᱨ ᱞᱟᱭᱤᱵᱷ ᱨᱮ ᱵᱟᱹᱵᱤᱱ ᱦᱤᱡᱩᱜ ᱠᱟᱱ ᱛᱟᱦᱮᱸᱫ᱾ ᱟᱨ ᱪᱮᱫ ᱞᱮᱠᱟ ᱢᱮᱱᱟᱜ ᱵᱤᱱᱟ, ᱞᱟᱹᱭ ᱵᱤᱱ? ᱡᱳᱥᱮᱯᱷ ᱦᱟᱸᱥᱫᱟ, ᱡᱚᱦᱟᱨ ᱜᱮ᱾ ᱡᱳᱥᱮᱯ, ᱪᱮᱫ ᱦᱚᱸ ᱜᱮ ᱵᱟᱝ ᱜᱮ᱾ ᱪᱮᱫ ᱦᱚᱸ ᱜᱮ ᱵᱟᱝ ᱜᱮ᱾ ᱪᱮᱫ ᱦᱚᱸ ᱜᱮ ᱵᱟᱝ ᱜᱮ᱾ ᱵᱤᱥᱥᱚᱱᱟᱛᱷ ᱦᱮᱢᱵᱨᱚᱢ, ᱡᱚᱦᱟᱨ ᱜᱮ᱾ ᱪᱮᱫ ᱞᱮᱠᱟ ᱢᱮᱱᱟᱜ ᱵᱤᱱᱟ? ᱦᱮᱸ, ᱥᱚᱢᱚᱭ, ᱦᱮᱸ, ᱮᱱᱮᱡ ᱜᱮᱭᱟᱞᱮ ᱛᱚ, ᱪᱮᱫᱟᱜ ᱵᱟᱝ ᱜᱮ? ᱥᱚᱨᱦᱟᱭ ᱠᱚᱞᱮ ᱮᱱᱮᱡ ᱜᱮᱭᱟᱞᱮ, ᱠᱷᱩᱱᱴᱟᱹᱣ ᱦᱚᱸ ᱦᱩᱭᱩᱜ ᱜᱮᱭᱟ᱾ ᱟᱫᱚ ᱱᱤᱭᱟᱹ ᱫᱷᱟᱣ ᱫᱚ ᱱᱟᱜ ᱦᱚᱭᱛᱚ ᱠᱟᱹᱴᱤᱡ ᱞᱮᱴ ᱠᱟᱛᱮ ᱤᱧ ᱪᱟᱞᱟᱜᱼᱟ ᱱᱟᱜ ᱦᱚᱭᱛᱚ᱾ ᱜᱤᱛᱤᱡ ᱩᱛᱟᱹᱨᱮᱱ ᱫᱚ᱾ ᱡᱷᱟᱲᱠᱷᱚᱸᱰ᱾ ᱤᱧ ᱫᱚ ᱱᱟᱯᱟᱭ ᱜᱤᱭᱟᱹᱧ᱾ ᱨᱩᱯᱞᱟᱞ ᱥᱚᱨᱮᱱ, ᱡᱚᱦᱟᱨ ᱜᱮ᱾ ᱤᱧ ᱫᱚ ᱱᱟᱯᱟᱭ ᱜᱤᱭᱟᱹᱧ᱾ ᱱᱮᱢᱟᱨ᱾ ᱵᱷᱤᱢᱟ ᱫᱟ, ᱥᱟᱹᱜᱩᱱ ᱥᱚᱨᱦᱟᱭ ᱯᱚᱨᱚᱵᱽ᱾ ᱫᱟᱫᱟ, ᱟᱹᱰᱤ ᱫᱤᱱ ᱯᱚᱨ ᱞᱟᱭᱤᱵᱷ ᱨᱮᱢ ᱦᱮᱡ ᱮᱱᱟ᱾ ᱪᱮᱫ ᱞᱮᱠᱟ ᱢᱮᱱᱟᱜ ᱢᱮᱭᱟ? ᱟᱨ ᱥᱚᱨᱦᱟᱭ ᱞᱟᱹᱜᱤᱫ ᱫᱚ ᱪᱷᱩᱴᱤ ᱠᱚᱢ ᱦᱟᱛᱟᱣ ᱠᱟᱜᱼᱟ ᱥᱮ ᱵᱟᱝ ᱜᱮ ᱫᱟᱫᱟ? ᱱᱚᱰᱮ ᱫᱤᱠᱩ ᱥᱩᱨ ᱨᱮ᱾ ᱢᱮᱱᱴᱟᱞ ᱵᱚᱭ, ᱡᱟ ᱡᱷᱚᱛᱚ ᱦᱚᱲ ᱠᱚ ᱥᱮᱨᱮᱧ ᱜᱮ ᱤᱱᱟᱹᱜᱮ, ᱟᱫᱚ ᱞᱟᱭᱤᱵᱷ ᱨᱮᱫᱚ ᱵᱟᱹᱧ ᱥᱮᱨᱮᱧᱟ᱾ ᱥᱩᱵᱷᱟᱥ ᱢᱩᱨᱢᱩ, ᱡᱚᱦᱟᱨ ᱜᱮ ᱥᱩᱵᱷᱟᱥ ᱢᱩᱨᱢᱩ, ᱪᱮᱫ ᱞᱮᱠᱟ ᱢᱮᱱᱟᱜ ᱯᱮᱭᱟ? ᱟᱹᱰᱤ ᱱᱟᱯᱟᱭ ᱛᱚ, ᱧᱮᱞ ᱟᱠᱟᱫᱟᱹᱧ ᱛᱚ, ᱥᱮᱨᱮᱧ ᱠᱚᱦᱚᱸ ᱡᱟᱯᱮ ᱟᱯᱞᱳᱰ ᱮᱫᱟ ᱯᱮ ᱥᱚᱢᱚᱭ, ᱟᱹᱰᱤ ᱱᱟᱯᱟᱭ ᱱᱟᱯᱟᱭ ᱥᱮᱨᱮᱧ ᱜᱮ᱾ ᱥᱩᱵᱷᱟᱥ, ᱟᱪᱪᱷᱟ, ᱱᱟᱯᱟᱭ ᱨᱮᱜᱮ ᱛᱟᱦᱮᱱ ᱛᱟᱵᱚ ᱯᱮ᱾ ᱱᱟᱯᱟᱭ ᱨᱮᱜᱮ ᱢᱤᱱᱟᱹᱧᱟ, ᱱᱮᱢᱟᱨ᱾ ᱨᱟᱢᱩ ᱠᱟᱠᱟ, ᱡᱚᱦᱟᱨ ᱜᱮ᱾ ᱟᱞᱮ ᱱᱚᱛᱮᱱᱟᱜ ᱥᱚᱨᱦᱟᱭ ᱫᱚ ᱱᱟᱯᱟᱭ ᱜᱮᱭᱟ, ᱡᱮᱴᱟ ᱱᱟᱜ ᱵᱷᱤᱰᱤᱭᱳ ᱠᱚᱦᱚᱸᱧ ᱟᱯᱞᱳᱰ ᱟᱠᱟᱫ ᱜᱮᱭᱟ, ᱧᱮᱞ ᱛᱟᱵᱚ ᱯᱮ᱾ ᱚ, ᱪᱷᱩᱴᱤ ᱫᱚ ᱵᱟᱝ ᱜᱮ᱾ ᱟᱫᱚ ᱫᱟᱫᱟ, ᱥᱚᱨᱦᱟᱭ ᱨᱮᱫᱚ ᱵᱟᱢ ᱛᱟᱦᱮᱱᱟ, ᱥᱚᱨᱦᱟᱭ ᱯᱚᱨᱚᱵᱽ ᱨᱮᱫᱚ? ᱠᱤᱥᱠᱩ ᱵᱤᱡᱚᱭ, ᱡᱚᱦᱟᱨ ᱜᱮ᱾ ᱥᱚᱨᱮᱱ, ᱟᱨ ᱢᱟᱭᱟ ᱫᱩᱞᱟᱹᱲ ᱚᱯᱷᱤᱥᱤᱭᱟᱞ, ᱡᱚᱦᱟᱨ ᱜᱮ᱾ ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ ᱟᱢ ᱫᱚ ᱚᱠᱟ ᱠᱷᱚᱱᱮᱢ ᱞᱟᱹᱭᱮᱜᱼᱟ? ᱥᱩᱡᱚᱱ SM official, ᱡᱚᱦᱟᱨ ᱜᱮ᱾ ᱚᱠᱟ ᱠᱷᱚᱱ, ᱥᱩᱡᱚᱱ? ᱚᱱᱠᱟᱛᱮ ᱪᱟᱞᱟᱜ ᱢᱮ ᱟᱫᱚ᱾ ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ ᱱᱮᱢᱟᱨ᱾ ᱟᱪᱪᱷᱟ, ᱢᱟᱭᱟ ᱫᱩᱞᱟᱹᱲ ᱡᱷᱟᱲᱠᱷᱚᱸᱰ ᱠᱷᱚᱱ, ᱟᱹᱰᱤ ᱱᱟᱯᱟᱭ᱾ ᱠᱤᱥᱠᱩ ᱵᱤᱡᱚᱭ, ᱤᱧ ᱫᱚ ᱱᱟᱯᱟᱭ ᱨᱮᱜᱮ ᱢᱤᱱᱟᱹᱧᱟ᱾ ᱟᱯᱮ ᱠᱚ ᱪᱮᱫ ᱞᱮᱠᱟ ᱢᱮᱱᱟᱜ ᱯᱮᱭᱟ? ᱟᱨ ᱥᱚᱨᱦᱟᱭ ᱯᱚᱨᱚᱵᱽ ᱠᱚ ᱪᱮᱫ ᱞᱮᱠᱟ? ᱟᱭᱳ᱾ ᱟᱪᱪᱷᱟ, ᱢᱟᱭᱟ ᱫᱩᱞᱟᱹᱲ ᱡᱷᱟᱲᱠᱷᱚᱸᱰ ᱠᱷᱚᱱᱮᱢ ᱞᱟᱹᱭᱮᱜᱼᱟ, ᱞᱟᱹᱭ ᱢᱮ᱾ ᱥᱚᱨᱚᱢ, ᱦᱮᱸ, ᱥᱚᱨᱦᱟᱭ ᱥᱟᱹᱜᱩᱱ ᱥᱚᱨᱦᱟᱭ ᱯᱚᱨᱚᱵᱽ᱾ ᱡᱚᱢ ᱵᱟᱲᱟ ᱠᱚ ᱦᱩᱭᱱᱟ ᱥᱮ ᱵᱟᱝ ᱜᱮ, ᱥᱚᱨᱚᱢ? ᱥᱩᱡᱚᱱ SM, ᱦᱮᱸ, ᱥᱟᱹᱜᱩᱱ ᱥᱚᱨᱦᱟᱭ᱾ ᱥᱟᱹᱜᱩᱱ ᱥᱚᱦᱨᱟᱭ᱾ ᱦᱤᱡᱩᱜ ᱛᱟᱵᱚᱱ ᱯᱮ, ᱥᱚᱢᱚᱭ ᱦᱤᱡᱩᱜ ᱛᱟᱵᱚᱱ ᱯᱮ, ᱠᱳᱱᱳ ᱚᱥᱩᱵᱤᱫᱷᱟ ᱵᱟᱹᱪᱩᱜ ᱟᱹᱱᱤᱡ, ᱦᱤᱡᱩᱜ ᱛᱟᱵᱚᱱ ᱯᱮ᱾ ᱟᱞᱮ ᱱᱚᱛᱮᱱᱟᱜ ᱪᱮᱫ ᱞᱮᱠᱟ ᱥᱚᱦᱨᱟᱭ ᱠᱚ ᱢᱟᱱᱟᱣ ᱜᱮᱭᱟ, ᱚᱱᱛᱮ ᱪᱮᱫ ᱞᱮᱠᱟ? ᱛᱚᱵᱮ ᱢᱟᱲᱟᱝ ᱨᱤᱱ ᱡᱟᱦᱟᱸᱭ ᱠᱚᱠᱚ ᱛᱟᱦᱮᱸ ᱞᱮᱱᱟ, ᱦᱟᱲᱟᱢ ᱠᱚ, ᱩᱱᱠᱩ ᱜᱮ ᱟᱹᱰᱤ ᱱᱟᱯᱟᱭ ᱠᱚ ᱛᱟᱦᱮᱸ ᱞᱮᱱᱟ᱾ ᱟᱪᱪᱷᱟ, ᱪᱟᱞᱟᱣ ᱦᱩᱭᱩᱜ ᱜᱮᱭᱟ, ᱛᱟᱦᱞᱮ ᱪᱷᱩᱴᱤ ᱫᱚ ᱵᱟᱹᱪᱩᱜ ᱟᱠᱟᱫᱼᱟ᱾ ᱮᱢ ᱠᱮᱜᱼᱟᱹᱧ ᱛᱚ, ᱱᱮᱢᱟᱨ᱾ আর 2 থেকে 3। সেই কখন থেকে বলছি আমি তোর জন্য স্নান করতে পারছি না। ᱥᱟᱰᱮ ᱫᱚ ᱚᱸᱰᱮ ᱢᱚᱴᱚᱨ ᱥᱟᱰᱮ ᱟᱢ ᱟᱹᱲᱤᱥ ᱜᱮ᱾ ᱨᱚᱲ ᱦᱚᱸ ᱵᱟᱝ ᱟᱸᱡᱚᱢᱚᱜ ᱛᱟᱭᱟ, ᱚᱱᱟᱛᱮ ᱵᱟᱹᱧ ᱛᱩᱯᱩ ᱫᱟᱲᱮᱭᱟᱜᱼᱟ᱾ ᱥᱩᱡᱚᱱ, ᱤᱧ ᱫᱚ ᱱᱟᱯᱟᱭ ᱨᱮᱜᱮ ᱢᱤᱱᱟᱹᱧᱟ᱾ ᱟᱪᱪᱷᱟ, ᱢᱟᱭᱟ ᱫᱩᱞᱟᱹᱲ ᱚᱯᱷᱤᱥᱤᱭᱟᱞ᱾ ᱮᱠᱪᱩᱭᱮᱞᱤ ᱟᱢ ᱡᱟᱦᱟᱸ ᱠᱟᱛᱷᱟᱢ ᱞᱟᱹᱭ ᱠᱮᱜᱼᱟ ᱱᱟ, ᱚᱱᱟ ᱫᱚ ᱪᱮᱫ ᱩᱫᱽᱫᱮᱥᱥᱚ ᱛᱮᱢ ᱞᱟᱹᱭ ᱠᱟᱜᱼᱟ? ᱯᱨᱚᱛᱷᱚᱢᱚᱛᱚ ᱱᱤᱭᱟᱹ ᱟᱢ ᱴᱷᱮᱱ ᱠᱩᱠᱞᱤ ᱛᱟᱦᱮᱱ ᱛᱤᱧᱟ᱾ ᱟᱨ ᱱᱚᱣᱟ ᱥᱩᱫᱷᱩ ᱤᱧᱟᱹᱜ ᱢᱚᱛᱮ ᱛᱤᱧ ᱞᱟᱹᱭᱟ ᱡᱮ ᱱᱚᱣᱟ ᱫᱚ ᱥᱩᱫᱷᱩ ᱟᱞᱮ ᱱᱚᱛᱮ ᱨᱮᱫᱚ ᱵᱟᱝᱟ, ᱡᱷᱚᱛᱚ ᱡᱟᱭᱜᱟ ᱨᱮᱜᱮ ᱢᱮᱱᱟᱜ ᱠᱚᱣᱟ᱾ ᱚᱠᱟ ᱡᱟᱭᱜᱟ ᱨᱮᱦᱚᱸ ᱵᱟᱹᱪᱩᱜ ᱠᱚᱣᱟ ᱡᱮ ᱵᱟᱝᱟ, ᱚᱱᱟ ᱠᱟᱛᱷᱟ ᱫᱚ ᱵᱟᱝ ᱠᱟᱱᱟ, ᱡᱷᱚᱛᱚ ᱡᱟᱭᱜᱟ ᱨᱮᱜᱮ ᱢᱮᱱᱟᱜ ᱠᱚᱣᱟ᱾ ᱨᱟᱢᱟ ᱠᱟᱠᱟ, ᱧᱟᱢᱚᱜ ᱜᱮᱭᱟ, ᱠᱤᱱᱛᱩ ᱟᱞᱮ ᱱᱚᱛᱮ ᱫᱚ ᱥᱚᱨᱦᱟᱭ ᱯᱚᱨᱚᱵᱽ ᱠᱚᱨᱮ ᱫᱚ ᱱᱚᱣᱟ ᱠᱚᱫᱚ, ᱢᱟᱱᱮ, ᱡᱮᱢᱚᱱ ᱨᱟᱹᱥᱤ ᱟᱹᱛᱩ, ᱢᱟᱱᱮ ᱨᱟᱹᱥᱤ ᱟᱹᱛᱩ ᱨᱮᱫᱚ ᱟᱫᱚ ᱢᱤᱫᱴᱟᱝ ᱥᱮᱬᱟ ᱥᱮ ᱡᱟᱦᱟᱸᱭᱤᱡ ᱢᱮᱱᱟᱭ ᱛᱟᱭᱟ, ᱩᱱᱤ ᱫᱚᱠᱚ ᱜᱚᱡ ᱠᱮᱫᱮᱭᱟ ᱠᱚ ᱱᱤᱝᱠᱟ᱾ ᱠᱤᱱᱛᱩ ᱱᱚᱛᱮ ᱫᱚ ᱚᱱᱠᱟ ᱫᱚ ᱵᱟᱝ ᱜᱮ᱾ ᱱᱚᱛᱮ ᱫᱚ ᱵᱟᱡᱟᱨᱮᱢ ᱪᱟᱞᱟᱜᱼᱟ, ᱛᱚᱵᱮ ᱜᱮᱢ ᱧᱟᱢᱟ, ᱚᱱᱟ ᱦᱚᱸᱢ ᱧᱟᱢ ᱠᱷᱟᱱᱮᱢ ᱧᱟᱢᱟ, ᱵᱟᱠᱷᱟᱱ ᱫᱚ ᱵᱟᱝ ᱜᱮ᱾ ᱵᱟᱠᱷᱟᱱ ᱫᱚ ᱯᱤᱜᱟᱨᱤ ᱠᱚ, ᱡᱟᱦᱟᱸ ᱯᱳᱞᱴᱨᱤ ᱯᱷᱟᱨᱢ ᱠᱚ ᱢᱮᱱᱟᱜ ᱟᱹᱱᱤᱡ, ᱚᱱᱟ ᱠᱚ ᱡᱟᱭᱜᱟ ᱨᱮ ᱚᱸᱰᱮ ᱢᱟᱠᱚ ᱟᱹᱥᱩᱞ ᱠᱚᱜᱮᱭᱟ ᱠᱚ, ᱟᱢ ᱚᱸᱰᱮ ᱠᱷᱚᱱᱮᱢ ᱯᱟᱨᱪᱮᱥ ᱫᱟᱲᱮᱭᱟᱜᱼᱟ᱾ ᱟᱪᱪᱷᱟ, ᱠᱤᱥᱠᱩ ᱵᱤᱡᱚᱭ, ᱟᱹᱰᱤ ᱟᱹᱰᱤ ᱥᱟᱨᱦᱟᱣ᱾ ᱪᱚᱞᱚ, ᱚᱱᱟ ᱦᱚᱸ ᱯᱟᱨᱟᱵᱽ ᱠᱟᱱ ᱜᱮᱭᱟ᱾ ᱦᱮᱸ, ᱯᱩᱨᱩᱞᱤᱭᱟᱹ ᱪᱟᱞᱟᱜ ᱦᱩᱭᱩᱜᱼᱟ, ᱵᱟᱸᱠᱩᱲᱟ ᱦᱚᱸ ᱪᱟᱞᱟᱜ ᱦᱩᱭᱩᱜᱼᱟ᱾ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ᱾ ᱟᱪᱪᱷᱟ, ᱫᱮᱠᱷᱚ, ᱢᱟᱭᱟ ᱫᱩᱞᱟᱨ ᱚᱯᱷᱤᱥᱤᱭᱟᱞ, ᱡᱮ ᱱᱤᱭᱟᱹ ᱠᱟᱛᱷᱟ ᱫᱚ ᱵᱟᱝ ᱠᱟᱱᱟ ᱥᱮ, ᱡᱮ ᱟᱢ ᱡᱟᱦᱟᱸ ᱠᱟᱛᱷᱟᱢ ᱞᱟᱹᱭ ᱠᱮᱜᱼᱟ ᱡᱮ ᱟᱞᱮ ᱥᱮᱫ, ᱟᱞᱮ ᱥᱮᱫ ᱢᱮᱱᱛᱮ ᱫᱚ ᱪᱮᱫ? ᱟᱞᱮ ᱥᱮᱫ ᱢᱮᱱᱛᱮ ᱫᱚ ᱢᱚᱱᱮ ᱦᱩᱭᱩᱜ ᱠᱟᱱᱟ ᱡᱮ ᱤᱧ ᱫᱚ ᱳᱭᱮᱥᱴ ᱵᱮᱝᱜᱚᱞ, ᱱᱚᱣᱟ ᱫᱚ ᱦᱩᱭᱩᱜ ᱠᱟᱱᱟ ᱳᱭᱮᱥᱴ ᱵᱮᱝᱜᱚᱞ᱾ ᱳᱭᱮᱥᱴ ᱵᱮᱝᱜᱚᱞ ᱢᱟᱱᱮ ᱪᱮᱫ? ᱱᱚᱣᱟ ᱫᱚ ᱴᱷᱤᱠ ᱫᱚ ᱵᱟᱝᱟ᱾ ᱛᱚ ᱟᱢ ᱱᱤᱭᱟᱹ ᱠᱟᱛᱷᱟᱢ ᱞᱟᱹᱭ ᱫᱟᱲᱮᱭᱟᱜᱼᱟ ᱡᱮ ᱠᱤᱪᱷᱩ ᱠᱤᱪᱷᱩ ᱡᱟᱭᱜᱟ ᱨᱮ ᱢᱮᱱᱟᱜ ᱠᱚᱣᱟ, ᱠᱤᱪᱷᱩ ᱠᱤᱪᱷᱩ ᱡᱟᱭᱜᱟ ᱨᱮ᱾ ᱟᱢ ᱳᱭᱮᱥᱴ ᱵᱮᱝᱜᱚᱞ ᱪᱮᱛᱟᱱ ᱨᱮᱜᱮ ᱡᱮ ᱯᱩᱨᱟᱹᱢ ᱮᱢᱟ, ᱱᱚᱣᱟ ᱠᱟᱛᱷᱟ ᱫᱚ ᱵᱟᱝ ᱴᱷᱤᱠ ᱠᱟᱱᱟ ᱥᱮ᱾ ᱥᱟᱨᱪ ᱛᱟᱵᱚ ᱯᱮ ᱥᱩᱡᱚᱱ SM᱾ ᱵᱟᱝ ᱜᱮ, ᱡᱚᱢ ᱠᱚᱫᱚ ᱵᱟᱝ ᱦᱩᱭ ᱠᱟᱱᱟ᱾ ᱯᱷᱮᱥᱵᱩᱠ ᱨᱮᱱᱟᱜ ᱞᱤᱝᱠ ᱤᱧ ᱮᱢ ᱟᱠᱟᱜᱼᱟ, ᱱᱮᱭᱢᱟᱨ, ᱯᱷᱮᱥᱵᱩᱠ ᱨᱮᱱᱟᱜ ᱞᱤᱝᱠ ᱤᱧ ᱮᱢ ᱟᱠᱟᱜᱼᱟ᱾ ᱦᱳᱭ᱾ ᱫᱮᱠᱷᱚ, ᱱᱚᱣᱟ ᱫᱚ ᱥᱩᱫᱷᱩ ᱱᱚᱛᱮᱱᱟᱜ ᱥᱩᱫᱷᱩ ᱫᱚ ᱵᱟᱹᱧ ᱞᱟᱹᱭᱟ, ᱡᱷᱚᱛᱚ ᱡᱟᱭᱜᱟ ᱨᱮᱱᱟᱜ ᱜᱮ, ᱡᱮ ᱡᱷᱚᱛᱚ ᱡᱟᱭᱜᱟ ᱨᱮᱱᱟᱜ ᱜᱮ ᱱᱚᱣᱟ ᱫᱚ ᱯᱨᱚᱵᱞᱮᱢ ᱫᱚ ᱢᱮᱱᱟᱜ ᱟᱠᱟᱫ ᱜᱮᱭᱟ᱾ ᱡᱮ ᱱᱚᱣᱟ ᱥᱩᱫᱷᱩ ᱳᱭᱮᱥᱴ ᱵᱮᱝᱜᱚᱞ ᱨᱮᱜᱮ ᱥᱮ ᱱᱚᱝᱠᱟᱱᱟᱜ ᱯᱨᱚᱵᱞᱮᱢ ᱢᱮᱱᱟᱜᱼᱟ ᱟᱹᱱᱤᱡ, ᱱᱚᱝᱠᱟ ᱫᱚ ᱵᱟᱝ ᱜᱮ᱾ ᱵᱟᱭᱨᱮ ᱫᱤᱥᱚᱢ ᱨᱮᱦᱚᱸ, ᱵᱟᱭᱨᱮᱧ ᱞᱟᱹᱭᱮᱜᱼᱟ, ᱡᱮᱢᱚᱱ ᱮᱴᱟᱜ ᱮᱴᱟᱜ ᱥᱴᱮᱴ ᱨᱮᱦᱚᱸ ᱱᱚᱝᱠᱟᱱᱟᱜ ᱡᱤᱱᱤᱥ ᱦᱩᱭᱩᱜ ᱠᱟᱱ ᱜᱮᱭᱟ᱾ ᱚᱲᱟᱜ ᱨᱮ ᱡᱮ ᱵᱟᱠᱚ ᱢᱮᱛᱟ ᱠᱚᱣᱟ, ᱚᱱᱠᱟ ᱫᱚ ᱵᱟᱝ ᱜᱮ, ᱢᱮᱛᱟ ᱠᱚ ᱜᱮᱭᱟ ᱠᱚ᱾ ᱡᱮᱴᱟ ᱦᱩᱭᱩᱜ ᱠᱟᱱᱟ ᱥᱤᱠᱠᱷᱟ, ᱢᱮᱱ ᱦᱩᱭᱩᱜ ᱠᱟᱱᱟ ᱥᱤᱠᱠᱷᱟ᱾ ᱥᱤᱠᱠᱷᱟ ᱡᱩᱫᱤ ᱴᱷᱤᱠ ᱢᱚᱛᱚ ᱡᱩᱫᱤ ᱵᱟᱝ ᱧᱟᱢᱟ, ᱡᱤᱱᱤᱥ ᱫᱚ ᱚᱱᱠᱟ ᱜᱮᱭᱟ᱾ ᱟᱨ ᱯᱨᱚᱛᱷᱚᱢᱚᱛᱚ ᱟᱭᱳ ᱵᱟᱵᱟ ᱡᱩᱫᱤ, ᱜᱟᱨᱡᱮᱱ ᱡᱩᱫᱤ ᱴᱷᱤᱠ ᱡᱩᱫᱤ ᱜᱟᱭᱤᱰ ᱠᱤᱱ ᱮᱢᱟ, ᱛᱟᱦᱞᱮ ᱚᱵᱚᱥᱥᱳᱭ ᱴᱷᱤᱠ ᱜᱮ ᱪᱟᱹᱞᱩᱜᱼᱟ᱾ ᱠᱤᱱᱛᱩ ᱦᱚᱭᱛᱳ ᱟᱹᱰᱤ ᱜᱟᱱ ᱡᱟᱭᱜᱟ ᱨᱮᱜᱮ ᱜᱟᱭᱤᱰ ᱨᱮᱱᱟᱜ ᱯᱨᱚᱭᱳᱡᱚᱱ, ᱛᱚ ᱚᱱᱟ ᱠᱚ ᱡᱤᱱᱤᱥ ᱥᱚᱴᱷᱤᱠ ᱯᱚᱨᱤᱢᱟᱱᱮ ᱵᱟᱠᱚ ᱧᱟᱢᱮᱜᱼᱟ, ᱦᱮᱸᱥᱮ? ᱫᱮᱱ ᱟᱡᱠᱟᱞ ᱫᱤᱱ ᱨᱮ ᱪᱮᱫ ᱪᱤᱠᱟᱹᱜ ᱠᱟᱱᱟ, ᱡᱮᱴᱟ ᱦᱩᱭᱩᱜ ᱠᱟᱱᱟ, ᱠᱩᱲᱤ ᱜᱤᱫᱽᱨᱟᱹ ᱠᱚᱲᱟ ᱜᱤᱫᱽᱨᱟᱹ, ᱪᱮᱫ ᱠᱚ ᱞᱟᱹᱭᱟ, ᱢᱤᱫᱴᱟᱝ ᱮᱡᱽ ᱞᱤᱢᱤᱴ ᱛᱟᱦᱮᱱᱟ, ᱮᱡᱽ ᱞᱤᱢᱤᱴ ᱨᱮᱢ ᱡᱟᱶᱟᱭᱚᱜᱼᱟ ᱥᱮᱢ ᱵᱟᱯᱞᱟᱜᱼᱟ᱾ ᱠᱤᱱᱛᱩ ᱱᱮᱛᱟᱨ ᱪᱮᱫ ᱦᱩᱭᱩᱜ ᱠᱟᱱᱟ, ᱱᱮᱛᱟᱨ ᱫᱚ ᱥᱮᱭ ᱚᱠᱟᱨᱮ 12, ᱚᱠᱟᱨᱮ 13, ᱱᱤᱭᱟᱹ ᱤᱭᱟᱨ ᱨᱮᱜᱮᱢ ᱡᱟᱶᱟᱭᱚᱜ ᱠᱟᱱᱟ ᱟᱨᱮᱢ ᱵᱟᱯᱞᱟᱜ ᱠᱟᱱᱟ᱾ ᱠᱤᱱᱛᱩ ᱱᱚᱣᱟ ᱢᱟ ᱡᱟᱶᱟᱭ ᱟᱨ ᱵᱟᱯᱞᱟ ᱨᱮᱱᱟᱜ ᱚᱠᱛᱚ ᱫᱚ ᱵᱟᱝ ᱠᱟᱱᱟ ᱥᱮ᱾ ᱛᱚ ᱱᱤᱭᱟᱹ ᱦᱚᱸ ᱠᱤᱪᱷᱩ, ᱱᱤᱭᱟᱹ ᱥᱟᱞᱟᱜ ᱦᱚᱸᱧ ᱞᱟᱹᱭᱟ ᱡᱮ ᱠᱤᱪᱷᱩ ᱟᱭᱳ ᱵᱟᱵᱟᱣᱟᱜ ᱦᱚᱸ ᱠᱤᱪᱷᱩ ᱜᱟᱭᱤᱰ ᱦᱚᱸ ᱛᱟᱦᱮᱸ ᱫᱚᱨᱠᱟᱨ᱾ ᱟᱨ ᱜᱟᱭᱤᱰ ᱚᱲᱟᱜ ᱨᱮᱫᱚ ᱱᱟᱯᱟᱭ ᱨᱮᱜᱮ ᱢᱮᱱᱟᱜ ᱠᱚᱣᱟ ᱥᱩᱡᱚᱱ᱾ ᱥᱚᱨᱮᱱ, ᱫᱮᱠ, ᱢᱟᱭᱟ ᱫᱩᱞᱟᱹᱲ, ᱟᱪᱪᱷᱟ, ᱦᱮᱸ, ᱞᱟᱹᱭ ᱫᱟᱲᱮᱭᱟᱜ ᱟᱢ, ᱱᱚᱣᱟ ᱠᱚ ᱠᱟᱛᱷᱟᱢ ᱞᱟᱹᱭ ᱫᱟᱲᱮᱭᱟᱜ ᱟᱢ, ᱧᱮᱞ ᱟᱠᱟᱫ ᱟᱢ ᱡᱮᱦᱮᱛᱩ ᱧᱮᱞ ᱫᱟᱲᱮᱭᱟᱜ ᱟᱢ, ᱞᱟᱹᱭ ᱫᱟᱲᱮᱭᱟᱜ ᱟᱢ᱾ ᱵᱟᱝ ᱜᱮ, ᱚᱱᱟ ᱠᱟᱛᱷᱟ ᱵᱟᱝ, ᱵᱟᱴ ᱡᱤᱱᱤᱥᱴᱟ ᱤᱧ, ᱫᱮᱠᱷᱚ, ᱡᱟᱦᱟᱸ ᱡᱤᱱᱤᱥ ᱞᱟᱹᱭᱟᱵᱚᱱ ᱛᱚ ᱚᱱᱟ ᱦᱚᱸ ᱠᱞᱮᱨᱤᱯᱷᱟᱭ ᱠᱚᱨᱟ ᱫᱚᱨᱠᱟᱨ ᱠᱟᱱᱟ ᱥᱮ᱾ ᱟᱨ ᱱᱚᱣᱟ ᱠᱚ ᱡᱩᱫᱤ ᱵᱟᱵᱚ ᱠᱞᱮᱨᱤᱯᱷᱟᱭᱟ, ᱛᱟᱦᱞᱮ ᱠᱷᱟᱱ ᱫᱚ ᱢᱤᱫᱴᱟᱝ ᱵᱷᱩᱞ ᱵᱩᱡᱷᱟᱹᱵᱩᱡᱷᱤ ᱛᱟᱦᱮᱱᱟ ᱡᱤᱱᱤᱥᱴᱟ, ᱤᱱᱟᱹᱜᱮ, ᱟᱨ ᱪᱮᱫ ᱦᱚᱸ ᱵᱟᱝ᱾ Thank you. ᱟᱪᱪᱷᱟ, ᱟᱹᱰᱤ ᱟᱹᱰᱤ ᱥᱟᱨᱦᱟᱣ᱾ ᱛᱮᱦᱮᱧᱟᱜ ᱴᱟᱭᱤᱢ ᱟᱨ ᱚᱠᱛᱚ ᱢᱟ ᱪᱟᱵᱟᱭᱮᱱ ᱛᱤᱧᱟ, ᱛᱚ ᱱᱮᱠᱥᱴ ᱮᱯᱤᱥᱳᱰ ᱨᱮ ᱟᱯᱮ ᱠᱚ ᱥᱟᱞᱟᱜ ᱱᱟᱜ ᱤᱧ ᱛᱟᱦᱮᱱᱟ᱾ ᱛᱚ ᱛᱮᱦᱮᱧᱟᱜ ᱮᱯᱤᱥᱳᱰ ᱫᱚ ᱱᱚᱰᱮ ᱜᱮ ᱢᱩᱪᱟᱹᱫᱮᱜᱼᱟ, ᱟᱨ ᱥᱟᱹᱜᱩᱱ ᱥᱚᱨᱦᱟᱭ᱾ ᱛᱚ ᱴᱟᱴᱟ, ᱵᱟᱭ ᱵᱟᱭ, ᱟᱨ ᱡᱷᱚᱛᱚ ᱜᱮ ᱥᱩᱥᱛᱷᱚ ᱟᱨ ᱥᱟᱥᱛᱷᱚ ᱛᱟᱦᱮᱱ ᱛᱟᱵᱚ ᱯᱮ, ᱟᱨ ᱥᱚᱨᱦᱟᱭ ᱠᱚ ᱟᱹᱰᱤ ᱨᱟᱹᱥᱠᱟᱹ ᱛᱮ ᱟᱨ ᱨᱚᱢᱚᱡᱽ ᱛᱮ ᱢᱟᱱᱟᱣ ᱛᱟᱵᱚ ᱯᱮ᱾ ᱢᱤᱴᱷᱩᱱ ᱴᱩᱰᱩ, ᱟᱹᱰᱤ ᱴᱟᱭᱤᱢ ᱟᱯᱮᱱᱟ ᱛᱮᱦᱮᱧ ᱫᱚ, ᱥᱟᱹᱜᱩᱱ ᱥᱚᱨᱦᱟᱭ᱾